ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱠᱳᱵᱷᱤᱰ-19 ᱢᱚᱦᱟᱢᱟᱨᱤ ᱢᱳᱠᱟᱵᱤᱞᱟᱭ ᱨᱮ ᱞᱚᱠᱰᱟᱣᱩᱱ ᱨᱮᱱᱟᱜ ᱛᱮᱥᱟᱨ ᱯᱚᱨᱡᱟᱭ ᱮᱦᱚᱵ ᱮᱱᱟ ᱛᱮᱦᱮᱧ ᱠᱷᱚᱱᱟᱜ, ᱪᱟᱞᱟᱜᱼᱟ 17 ᱢᱮ ᱫᱷᱟᱹᱵᱤᱡ ᱛᱮ᱾ ᱡᱟᱦᱟᱸ ᱠᱚ ᱮᱞᱟᱠᱟ ᱨᱮ ᱥᱚᱝᱠᱨᱚᱢᱚᱱ ᱦᱟᱨ ᱠᱚᱢ, ᱚᱱᱟ ᱠᱚᱨᱮ ᱫᱚ ᱡᱩᱫᱟᱹ ᱡᱩᱫᱟᱹ ᱠᱟᱹᱣᱰᱤ ᱱᱤᱛᱤ ᱠᱚᱨᱢᱚᱠᱟᱱᱰᱚ ᱨᱮ ᱵᱮᱥ ᱠᱤᱪᱷᱩ ᱪᱷᱟᱹᱲ ᱮᱢ ᱟᱠᱟᱱᱟ᱾ ᱥᱚᱨᱠᱟᱨᱤ ᱠᱷᱚᱵᱚᱨ ᱨᱮ ᱵᱟᱲᱟᱭ ᱟᱠᱟᱱᱟ ᱡᱮ ᱨᱮᱰ, ᱚᱨᱮᱧᱡᱽ ᱟᱨ ᱜᱨᱤᱱ ᱦᱤᱥᱟᱹᱵ ᱛᱮ ᱪᱤᱱᱦᱟᱹᱯ ᱚᱧᱪᱚᱞ ᱢᱩᱫᱽᱨᱮ ᱥᱟᱨᱟ ᱫᱤᱱ ᱜᱮ ᱠᱟᱹᱢᱤ ᱦᱚᱨᱟ ᱠᱚᱨᱟᱣ ᱜᱟᱱᱚᱜᱼᱟ᱾ ᱜᱨᱤᱱ ᱡᱳᱱ ᱨᱮ ᱛᱚᱵᱮ ᱠᱳᱱᱳ ᱡᱚᱢᱟᱭᱮᱛ ᱫᱚ ᱠᱚᱨᱟᱣ ᱵᱟᱝ ᱜᱟᱱᱚᱜᱼᱟ᱾ ᱥᱤᱸᱜᱟᱹᱲ 7 ᱴᱟᱲᱟᱝ ᱠᱷᱚᱱ ᱥᱮᱛᱟᱜ 7 ᱴᱟᱲᱟᱝ ᱫᱷᱟᱹᱵᱤᱡ ᱛᱮ ᱚᱞᱟᱹᱜᱤᱢᱟᱱᱟᱜ ᱠᱟᱹᱢᱤ ᱨᱮ ᱡᱟᱛᱟᱭᱟᱛ ᱨᱮ ᱵᱟᱫᱷᱚᱠ ᱛᱟᱦᱮᱱ ᱠᱟᱱᱟ᱾ ᱛᱚᱵᱮ ᱯᱚᱱᱚᱛ ᱥᱚᱨᱠᱟᱨ ᱟᱨ ᱠᱮᱱᱫᱨᱚ ᱥᱟᱥᱤᱛ ᱚᱧᱪᱚᱞ ᱠᱚ ᱮᱞᱟᱠᱟ ᱞᱮᱠᱟᱛᱮ ᱵᱤᱫᱷᱤ ᱱᱤଷᱮᱫᱷ ᱟᱨᱦᱚᱸᱭ ᱠᱚᱲᱨᱟ ᱫᱟᱲᱮᱭᱟᱜᱼᱟ᱾ ᱦᱮᱸ ᱥᱟᱭ ᱠᱷᱮᱛᱨᱚ ᱪᱷᱟᱰᱟ ᱨᱮᱰ ᱡᱳᱱ ᱨᱮ ᱡᱷᱚᱛᱚᱢ ᱨᱚᱠᱚᱢᱟᱜ ᱜᱟᱹᱰᱤ ᱪᱟᱪᱞᱟᱣ ᱨᱮ ᱵᱟᱫᱷᱚᱠ ᱡᱟᱹᱨᱤ ᱟᱠᱟᱱᱟ᱾ ᱚᱨᱮᱧᱡᱽ ᱡᱳᱱ ᱨᱮ ᱴᱮᱠᱥᱤ ᱟᱨ ᱮᱯ ᱠᱮᱵ ᱪᱟᱞᱟᱣ ᱠᱷᱮᱛᱨᱚ ᱨᱮ ᱠᱚᱭᱮᱠᱴᱤ ᱥᱚᱨᱛᱚ ᱟᱨᱳᱯ ᱟᱠᱟᱱᱟ᱾ ᱯᱩᱱ ᱪᱟᱠᱟ ᱜᱟᱹᱰᱤ ᱠᱷᱮᱛᱨᱚ ᱨᱮ ᱰᱨᱟᱭᱵᱷᱟᱨ ᱪᱷᱟᱰᱟ ᱛᱮ ᱵᱟᱨ ᱦᱚᱲᱮ ᱫᱮᱡ ᱫᱟᱲᱮᱭᱟᱠᱤᱱᱟ᱾ ᱨᱮᱰ ᱡᱳᱱ ᱨᱮ ᱥᱟᱭᱠᱮᱞ ᱨᱤᱠᱥᱟᱹ, ᱚᱴᱳ ᱨᱤᱠᱥᱟᱹ, ᱵᱟᱥ ᱦᱚᱸ ᱵᱟᱝ ᱪᱟᱞᱟᱜᱼᱟ᱾ ᱥᱩᱫᱷᱩ ᱢᱟᱛᱨᱚ ᱜᱨᱤᱱ ᱡᱳᱱ ᱨᱮ ᱟᱥᱚᱱ ᱥᱚᱝᱠᱷᱟ ᱨᱮᱱᱟᱜ 50% ᱦᱟᱹᱴᱤᱧ ᱡᱟᱛᱨᱤ ᱱᱤᱭᱮᱛᱮ ᱵᱟᱥ ᱮ ᱪᱟᱞᱟᱣ ᱫᱟᱲᱮᱭᱟᱜᱼᱟ᱾ ᱚᱨᱮᱧᱡᱽ ᱟᱨ ᱜᱨᱤᱱ ᱡᱳᱱ ᱨᱮ ᱤ-ᱠᱚᱢᱟᱨᱥ ᱥᱚᱝᱥᱛᱷᱟ ᱠᱚ ᱡᱷᱚᱛᱚᱢ ᱫᱷᱚᱨᱚᱱᱟᱜ ᱯᱚᱱᱱᱚ ᱠᱚ ᱰᱮᱞᱤᱵᱷᱟᱨᱤ ᱫᱟᱲᱮᱭᱟᱜᱼᱟ, ᱛᱚᱵᱮ ᱨᱮᱰ ᱡᱳᱱ ᱨᱮ ᱤᱠᱷᱟᱹᱱ ᱞᱟᱹᱜᱤᱢᱟᱱᱟᱜ ᱯᱚᱱᱱᱚ ᱜᱮ ᱚᱲᱟᱜ ᱨᱮ ᱥᱮᱴᱮᱨ ᱦᱚᱴᱚ ᱜᱟᱱᱚᱜᱼᱟ᱾ ᱨᱮᱰ ᱡᱳᱱ ᱨᱮ 33% ᱦᱟᱹᱴᱤᱧ ᱠᱟᱹᱢᱤᱭᱟᱹ ᱱᱤᱭᱮᱛᱮ ᱵᱮᱥᱚᱨᱠᱟᱨᱤ ᱚᱯᱷᱤᱥ ᱨᱮ ᱠᱟᱹᱢᱤ ᱪᱟᱞᱟᱣ ᱜᱟᱱᱚᱜᱼᱟ᱾ ᱥᱚᱨᱠᱟᱨᱤ ᱚᱯᱷᱤᱥ ᱠᱚᱨᱮ ᱡᱩᱜᱽᱢᱚ ᱥᱚᱪᱤᱵᱽ ᱟᱨ ᱩᱱᱤ ᱠᱷᱚᱱ ᱞᱟᱯᱷᱟᱝ ᱦᱩᱫᱟᱹ ᱨᱮᱱ ᱚᱯᱷᱤᱥᱟᱨ ᱠᱚ ᱫᱤᱱᱟᱹᱢ ᱜᱮ ᱠᱟᱹᱢᱤ ᱨᱮ ᱦᱮᱡ ᱦᱩᱭᱩᱜ ᱛᱟᱠᱚᱣᱟ᱾ ᱵᱤᱥᱮᱥ ᱠᱟᱹᱣᱰᱤ ᱱᱤᱛᱤᱠ ᱚᱧᱪᱚᱞ ᱟᱨ ᱩᱛᱯᱟᱫᱚᱱ ᱥᱤᱞᱯᱚ ᱨᱮ ᱟᱹᱨᱤ ᱢᱟᱱᱟᱣ ᱠᱟᱛᱮ ᱠᱟᱹᱢᱤ ᱜᱟᱱᱚᱜᱼᱟ᱾ ᱯᱷᱟᱨᱢᱟᱥᱤᱭᱩᱴᱤᱠᱮᱞ, ᱢᱮᱰᱤᱠᱮᱞ ᱰᱤᱵᱷᱟᱭᱤᱥ ᱟᱨ ᱚᱱᱟ ᱨᱮᱱᱟᱜ ᱠᱟᱸᱪᱟᱢᱟᱞ ᱥᱟᱶᱛᱮ ᱞᱟᱹᱜᱤᱢᱟᱱᱟᱜ ᱯᱚᱱᱱᱚ ᱨᱮᱱᱟᱜ ᱠᱟᱹᱨᱠᱷᱟᱱᱟ ᱫᱚ ᱪᱟᱹᱞᱩ ᱛᱟᱦᱮᱱᱟ᱾ ᱛᱮᱥᱟᱨ ᱠᱷᱮᱯ ᱨᱮᱭᱟᱜ ᱞᱚᱠᱰᱟᱣᱩᱱ ᱨᱮ ᱯᱚᱱᱚᱛ ᱨᱮ ᱪᱮᱫ ᱪᱮᱫ ᱯᱚᱨᱤᱥᱮᱵᱟ ᱨᱮ ᱪᱷᱟᱹᱲ ᱢᱤᱞᱟᱹᱜᱼᱟ ᱟᱨ ᱚᱠᱟ ᱚᱠᱟ ᱡᱟᱭᱜᱟ ᱨᱮ ᱞᱟᱦᱟ ᱞᱮᱠᱟ ᱜᱮ ᱞᱚᱠᱰᱟᱣᱩᱱ ᱨᱮ ᱟᱹᱨᱤ ᱵᱟᱫᱷᱚᱠ ᱵᱚᱞᱚᱵᱚᱛ ᱛᱟᱦᱮᱱᱟ, ᱚᱱᱟ ᱵᱤᱥᱚᱭ ᱨᱮ ᱱᱤᱨᱫᱤᱥᱴᱚ ᱯᱟᱱᱛᱷᱟ ᱛᱮᱭᱟᱨ ᱨᱮ ᱱᱚᱵᱟᱱᱱᱚ ᱨᱮ ᱛᱮᱦᱮᱧ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱟᱛᱟᱨ ᱥᱮᱫ ᱛᱮ ᱢᱤᱫᱴᱟᱝ ᱫᱩᱯᱲᱩᱵ ᱦᱩᱭᱩᱜ ᱨᱮᱱᱟᱜ ᱠᱟᱛᱷᱟ᱾ ᱚᱱᱟ ᱫᱩᱯᱲᱩᱵ ᱨᱮ ᱠᱳᱵᱷᱤᱰ-19 ᱢᱚᱠᱟᱵᱤᱞᱟᱹ ᱨᱮ ᱪᱷᱟᱹᱴᱭᱟᱹᱨ ᱢᱚᱱᱛᱨᱤ ᱜᱩᱴ, ᱯᱨᱚᱥᱟᱥᱚᱱᱤᱠ ᱠᱚᱨᱛᱟ ᱠᱚ ᱪᱷᱟᱰᱟ ᱦᱚᱸ ᱰᱟᱠᱛᱟᱨ ᱟᱨ ᱜᱟᱹᱠᱷᱩᱲᱤᱭᱟᱹ ᱠᱚᱣᱟᱜ ᱢᱚᱛᱟᱢᱚᱛ ᱦᱟᱛᱟᱣᱚᱜᱼᱟ ᱢᱮᱱᱛᱮ ᱵᱟᱰᱟᱭ ᱟᱠᱟᱱᱟ᱾ ᱠᱳᱨᱳᱱᱟ ᱢᱚᱠᱟᱵᱤᱞᱟᱹ ᱨᱮ ᱨᱟᱡᱽᱡᱚ ᱥᱟᱥᱛᱷᱚ ᱫᱚᱯᱛᱚᱨ ᱨᱮᱱ ᱠᱟᱹᱢᱤᱭᱟᱹ ᱠᱚ ᱟᱨ ᱚᱯᱷᱤᱥᱟᱨ ᱠᱚ ᱥᱚᱯᱚᱦᱚᱫ ᱞᱟᱹᱜᱤᱫ ᱛᱮ ᱠᱮᱱᱫᱨᱤᱭᱚ ᱥᱟᱥᱛᱷᱚ ᱟᱨ ᱯᱚᱨᱤᱵᱟᱨ ᱠᱚᱞᱭᱟᱱ ᱢᱚᱱᱛᱨᱚᱠ 20 ᱜᱚᱴᱟᱝ ᱵᱤᱥᱮᱥ ᱫᱚᱞ ᱮ ᱵᱮᱨᱮᱫ ᱟᱠᱟᱫᱟ᱾ ᱥᱚᱝᱠᱨᱚᱢᱚᱱ ᱱᱤᱨᱤᱠᱷ ᱛᱮ ᱞᱟᱯᱷᱟᱝ ᱫᱨᱤᱥᱴᱤ ᱨᱮ ᱦᱮᱱᱟᱜ ᱟᱠᱟᱫᱮ ᱫᱤᱥᱚᱢ ᱨᱮᱱᱟᱜ 20 ᱜᱚᱴᱟᱝ ᱯᱚᱱᱚᱛ ᱞᱟᱹᱜᱤᱫ ᱛᱮ ᱱᱚᱣᱟ ᱫᱚᱞ ᱠᱚ ᱵᱮᱨᱮᱫ ᱟᱠᱟᱱᱟ᱾ ᱢᱤᱫᱴᱟᱝ ᱫᱚᱞ ᱨᱮ ᱵᱟᱨ ᱦᱚᱲ ᱠᱟᱛᱮ ᱢᱟᱬᱛᱮ ᱥᱚᱦᱮᱫ ᱦᱮᱱᱟᱜ ᱠᱤᱱᱟ᱾ All India Institute of Hygiene and Public Health ᱨᱮᱱ ᱚᱫᱷᱤᱠᱚᱨᱛᱟ ᱰᱚᱠᱴᱚᱨ ᱢᱚᱫᱷᱩᱢᱤᱛᱟ ᱫᱩᱵᱮ ᱟᱨ ᱥᱚᱝᱥᱛᱷᱟ ᱨᱮᱱ ᱡᱚᱱᱚᱥᱟᱥᱛᱷᱚ ᱵᱤᱥᱮᱥᱚᱜᱽᱜᱚ ᱞᱤᱱᱟ ᱵᱚᱱᱫᱳᱯᱟᱫᱽᱫᱷᱟᱭ ᱛᱟᱹᱠᱤᱱ ᱯᱚᱱᱚᱛ ᱨᱮᱭᱟᱜ ᱨᱮᱰ ᱡᱳᱱ ᱠᱳᱞᱠᱟᱛᱟ ᱨᱮ ᱞᱟᱹᱜᱤᱫ ᱛᱮᱠᱤᱱ ᱵᱟᱪᱷᱱᱤᱛ ᱟᱠᱟᱱᱟ᱾ ᱯᱚᱱᱚᱛ ᱨᱮ ᱦᱚᱞᱟ ᱥᱤᱸᱜᱟᱹᱲ ᱫᱷᱟᱹᱵᱤᱡ ᱛᱮ ᱠᱳᱨᱳᱱᱟ ᱛᱮ ᱟᱨᱦᱚᱸ ᱵᱟᱨ ᱡᱚᱱᱟ ᱠᱤᱱ ᱜᱚᱡ ᱟᱠᱟᱱᱟ᱾ ᱱᱚᱣᱟ ᱱᱤᱭᱟᱹ ᱯᱚᱱᱚᱛ ᱨᱮ ᱱᱮ ᱫᱷᱟᱹᱵᱤᱡ ᱛᱮ ᱱᱚᱣᱟ ᱨᱳᱜᱽ ᱛᱮ 50 ᱡᱚᱱᱟ ᱠᱚ ᱜᱚᱡ ᱮᱱᱟ᱾ ᱦᱚᱞᱟ ᱥᱤᱸᱜᱟᱹᱲ ᱥᱟᱥᱛᱷᱚ ᱟᱨ ᱯᱚᱨᱤᱵᱟᱨ ᱠᱚᱞᱭᱟᱱ ᱫᱚᱯᱛᱚᱨ ᱠᱷᱚᱱ ᱨᱤᱯᱳᱨᱴ ᱨᱮ ᱥᱚᱫᱚᱨ ᱟᱠᱟᱱᱟ, ᱱᱟᱣᱟ ᱠᱟᱨᱛᱮ ᱟᱨᱦᱚᱸ 41 ᱡᱚᱱᱟ ᱠᱚ ᱞᱚᱦᱚᱡᱩᱨᱤ ᱟᱠᱟᱱ ᱛᱮ ᱞᱚᱦᱚᱡᱩᱨᱤ ᱞᱮᱠᱷᱟ ᱵᱟᱹᱲᱛᱤ ᱠᱟᱛᱮ ᱦᱩᱭ ᱟᱠᱟᱱᱟ 665 ᱡᱚᱱᱟ᱾ ᱫᱤᱥᱚᱢ ᱨᱮ ᱱᱮ ᱫᱷᱟᱹᱵᱤᱡ ᱛᱮᱠᱚ ᱥᱩᱥᱛᱷᱚ ᱟᱠᱟᱱᱟ 11,707 ᱡᱚᱱᱟ, ᱞᱚᱦᱚᱡᱩᱨᱤ ᱟᱠᱟᱱᱟ ᱠᱚ 42,533 ᱡᱚᱱᱟ, ᱜᱚᱡ ᱟᱠᱟᱱᱟ ᱠᱚ 1373 ᱡᱚᱱᱟ᱾ ᱠᱮᱱᱫᱨᱤᱭᱚ ᱥᱟᱥᱛᱷᱚ ᱢᱚᱱᱛᱨᱤ ᱰᱚᱠᱴᱚᱨ ᱦᱚᱨᱥᱚ ᱵᱚᱨᱫᱷᱚᱱ ᱞᱚᱠᱰᱟᱣᱩᱱ ᱢᱟᱱᱟᱣ ᱵᱟᱛᱟᱣ ᱠᱟᱛᱮ ᱪᱟᱪᱟᱞᱟᱣ ᱞᱟᱹᱜᱤᱫ ᱛᱮ ᱥᱟᱱᱟᱢ ᱠᱚᱭ ᱟᱨᱡᱤ ᱟᱠᱟᱫ ᱠᱚᱣᱟ᱾ ᱢᱮᱱ ᱟᱠᱟᱫᱟᱭ, ᱠᱳᱨᱳᱱᱟ ᱥᱚᱝᱠᱨᱚᱢᱚᱱ ᱨᱮᱭᱟᱜ ᱥᱤᱝᱠᱷᱚᱞ ᱵᱷᱟᱝᱜᱩᱨ ᱨᱮ ᱞᱚᱠᱰᱟᱣᱩᱱ ᱜᱮ ᱢᱤᱫ ᱠᱟᱨᱡᱚᱠᱚᱨ ᱯᱟᱱᱛᱷᱟ ᱫᱚ᱾ ᱜᱚᱴᱟ ᱵᱤᱥᱥᱚ ᱨᱮ ᱱᱮ ᱫᱷᱟᱹᱵᱤᱡ ᱛᱮ 35,65,000 ᱠᱷᱚᱱ ᱦᱚᱸ ᱡᱟᱹᱥᱛᱤ ᱢᱟᱹᱱᱢᱤ ᱠᱳᱨᱳᱱᱟ ᱛᱮᱠᱚ ᱞᱚᱦᱚᱡᱩᱨᱤ ᱟᱠᱟᱱᱟ, ᱜᱚᱡ ᱟᱠᱟᱱᱟ ᱠᱚ 2,48,000 ᱠᱷᱚᱱ ᱦᱚᱸ ᱡᱟᱹᱥᱛᱤ, ᱥᱩᱥᱛᱷᱚ ᱟᱠᱟᱱᱟ ᱠᱚ 11,54,000 ᱡᱚᱱᱟ᱾ ᱟᱢᱮᱨᱤᱠᱟ ᱨᱮ ᱡᱷᱚᱛᱚ ᱠᱷᱚᱱ ᱵᱮᱥᱤ 11,88,000 ᱡᱚᱱᱟ ᱠᱚ ᱞᱚᱦᱚᱡᱩᱨᱤ ᱟᱠᱟᱱᱟ᱾ ᱥᱯᱮᱱ ᱨᱮ 2,47,000, ᱤᱴᱟᱞᱤ ᱨᱮ 2,10,000, ᱵᱨᱤᱴᱮᱱ ᱨᱮ 1,86,000, ᱯᱷᱨᱟᱱᱥ ᱨᱮ 1,68,000, ᱡᱟᱨᱢᱟᱱᱤ ᱨᱮ 1,65,000 ᱟᱨ ᱵᱨᱟᱡᱤᱞ ᱨᱮ 1 ᱞᱟᱠᱷ ᱠᱷᱚᱱ ᱦᱚᱸ ᱡᱟᱹᱥᱛᱤ ᱢᱟᱹᱱᱢᱤ ᱠᱚ ᱠᱳᱨᱳᱱᱟ ᱛᱮᱠᱚ ᱞᱚᱦᱚᱡᱩᱨᱤ ᱟᱠᱟᱱᱟ᱾ ᱠᱳᱨᱳᱱᱟ ᱯᱚᱨᱤᱥᱛᱷᱤᱛᱤ ᱱᱤᱭᱟᱹ ᱯᱩᱸᱰ ᱥᱟᱠᱟᱢ ᱥᱮᱥᱮᱫ ᱥᱚᱫᱚᱨ ᱞᱟᱹᱜᱤᱫ ᱛᱮ ᱠᱚᱝᱜᱨᱮᱥ ᱫᱚ ᱠᱮᱱᱫᱨᱚ ᱟᱨ ᱯᱚᱱᱚᱛ ᱥᱚᱨᱠᱟᱨ ᱠᱤᱱ ᱴᱷᱮᱱ ᱫᱟᱹᱵᱤ ᱫᱚᱦᱚ ᱟᱠᱟᱫᱟ᱾ ᱠᱚᱝᱜᱨᱮᱥ ᱥᱟᱝᱥᱚᱫ ᱯᱨᱚᱫᱤᱯ ᱵᱷᱚᱴᱴᱟᱪᱟᱨᱡᱚ ᱦᱚᱞᱟᱱᱚᱜ ᱱᱚᱣᱟ ᱫᱟᱹᱵᱤ ᱫᱚᱦᱚ ᱠᱟᱛᱮ ᱥᱤᱨᱡᱟᱹᱣ ᱟᱠᱟᱱ ᱯᱚᱨᱤᱥᱛᱷᱤᱛᱤ ᱨᱮ ᱞᱟᱛᱟᱨ ᱜᱟᱛᱟᱠ ᱦᱚᱲ ᱠᱚᱣᱟᱜ ᱚᱵᱷᱟᱵ ᱚᱱᱚᱴᱚᱱ ᱥᱟᱦᱟᱭ ᱨᱮ ᱵᱟᱱᱟᱨ ᱥᱚᱨᱠᱟᱨ ᱴᱷᱮᱱ ᱟᱨᱛᱷᱤᱠ ᱯᱮᱠᱮᱡᱽ ᱨᱮᱱᱟᱜ ᱦᱚᱸᱭ ᱫᱟᱹᱵᱤ ᱟᱠᱟᱫᱟ᱾ ᱮᱴᱟᱜ ᱯᱚᱱᱚᱛ ᱨᱮᱠᱚ ᱠᱟᱹᱢᱤ ᱠᱟᱱ ᱠᱟᱹᱢᱤᱭᱟᱹ ᱠᱚ ᱩᱥᱟᱹᱨᱟ ᱟᱠᱚ ᱚᱲᱟᱜ ᱛᱮ ᱟᱹᱜᱩ ᱥᱮᱴᱮᱨ ᱨᱮ ᱟᱡ ᱫᱚ ᱞᱟᱹᱜᱤᱢᱟᱱᱟᱜ ᱦᱚᱥᱛᱚᱠᱷᱮᱯ ᱮ ᱟᱹᱨᱡᱤ ᱟᱠᱟᱫᱟ᱾ ᱱᱚᱛᱮ ᱮᱴᱟᱜ ᱯᱚᱱᱚᱛ ᱨᱮᱠᱚ ᱠᱟᱹᱢᱤ ᱠᱟᱱ ᱠᱟᱹᱢᱤᱭᱟᱹ ᱠᱚ ᱥᱮ ᱯᱚᱨᱤᱡᱟᱭᱤ ᱠᱟᱹᱢᱤᱭᱟᱹ ᱠᱚᱣᱟᱜ ᱨᱮᱞ ᱴᱤᱠᱤᱴ ᱫᱟᱢ ᱠᱚᱝᱜᱨᱮᱥ ᱫᱚᱞ ᱯᱟᱦᱴᱟ ᱠᱷᱚᱱ ᱮᱢᱚᱜᱚᱜᱼᱟ ᱢᱮᱱᱛᱮ ᱦᱚᱸ ᱫᱚᱞ ᱨᱮᱱ ᱥᱚᱵᱷᱟᱱᱮᱛᱨᱤ ᱢᱟᱱᱚᱛᱤᱭᱟᱹ ᱥᱳᱱᱤᱭᱟ ᱜᱟᱱᱫᱷᱤ ᱥᱚᱫᱚᱨ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟ ᱠᱚ ᱨᱟᱢ ᱠᱤᱥᱠᱩ ᱟᱨ ᱥᱟᱶᱛᱮᱱ ᱠᱚ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱥᱟᱱᱛᱟᱞ ᱜᱷᱟᱨᱚᱸᱡᱽ ᱨᱮᱱ ᱥᱚᱦᱟᱜᱽ ᱵᱤᱴᱤ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱥᱟᱱᱛᱟᱞ ᱜᱷᱟᱨᱚᱸᱡᱽ ᱨᱮᱱ ᱥᱚᱦᱟᱜᱽ ᱵᱤᱴᱤ᱾ ᱢᱟᱹᱱᱢᱤ ᱛᱟᱦᱮᱱ ᱵᱷᱳᱨ ᱯᱟᱞᱮ ᱥᱚᱱᱟ ᱨᱩᱯ ᱛᱟᱢ, ᱛᱮᱦᱮᱧ ᱫᱤᱥᱟᱹᱭ ᱢᱮᱨᱮ ᱡᱤᱣᱤ ᱨᱟᱜᱟ᱾ ᱢᱟᱹᱱᱢᱤ ᱛᱟᱦᱮᱱ ᱵᱷᱳᱨ ᱯᱟᱞᱮ ᱥᱚᱱᱟ ᱨᱩᱯ ᱛᱟᱢ, ᱛᱮᱦᱮᱧ ᱫᱤᱥᱟᱹᱭ ᱢᱮᱨᱮ ᱡᱤᱣᱤ ᱨᱟᱜᱟ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱵᱟᱦᱟ ᱫᱟᱸᱫᱮ ᱢᱮᱨᱮ ᱢᱚᱡᱽ ᱮᱢ ᱧᱮᱞᱚᱜ᱾ ᱪᱟᱢᱯᱟ ᱫᱤᱥᱚᱢ ᱨᱮᱭᱟᱜ ᱪᱟᱢᱯᱟ ᱵᱟᱦᱟ, ᱵᱟᱦᱟ ᱫᱟᱸᱫᱮ ᱢᱮᱨᱮ ᱢᱚᱡᱽ ᱮᱢ ᱧᱮᱞᱚᱜ᱾ ᱪᱟᱢᱯᱟ ᱫᱤᱥᱚᱢ ᱨᱮᱱ ᱥᱟᱱᱛᱟᱞ ᱵᱤᱴᱤ, ᱥᱚᱱᱮᱨ ᱯᱟᱨᱟ ᱨᱩᱢ ᱯᱚᱫᱚᱞᱟ ᱠᱚ᱾ ᱪᱟᱢᱯᱟ ᱫᱤᱥᱚᱢ ᱨᱮᱱ ᱥᱟᱱᱛᱟᱞ ᱵᱤᱴᱤ, ᱥᱚᱱᱮᱨ ᱯᱟᱨᱟ ᱨᱩᱢ ᱯᱚᱫᱚᱞᱟ ᱠᱚ᱾ ᱨᱟᱢ ᱠᱤᱥᱠᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱞᱟᱸᱫᱟ ᱦᱟᱹᱴᱤᱧ ᱵᱟᱵᱚᱫ ᱛᱮ ᱢᱚᱦᱟᱫᱮᱵ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ ᱞᱟᱸᱫᱟ ᱜᱟᱭᱱᱟᱦᱟᱨ ᱢᱟᱱᱚᱛᱟᱱ ᱢᱚᱦᱟᱫᱮᱵ ᱴᱩᱰᱩ᱾ ᱴᱩᱰᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱢᱟᱡᱮᱨᱰᱟᱸᱜᱟ, ᱯᱳᱥᱴ ᱚᱯᱷᱤᱥ ᱫᱚ ᱠᱷᱟᱞᱚᱜᱨᱟᱢ, ᱛᱷᱟᱱᱟ ᱛᱟᱞᱰᱟᱝᱨᱟ, ᱡᱮᱞᱟ ᱵᱟᱸᱠᱩᱲᱟ᱾ ᱵᱟᱸᱠᱩᱲᱟ᱾ ᱦᱚᱸᱜᱼᱚᱭ ᱡᱮ ᱞᱟᱸᱫᱟ ᱦᱟᱹᱴᱤᱧ ᱮᱢ ᱟᱬᱛᱤᱭᱮᱫᱟ, ᱱᱚᱣᱟ ᱫᱚ ᱛᱤᱥ ᱠᱷᱚᱱ? ᱦᱮᱸ, ᱱᱚᱣᱟ ᱦᱩᱭᱩᱜ ᱠᱟᱱᱟ ᱛᱮᱦᱮᱧ ᱠᱷᱚᱱᱟᱜ ᱦᱩᱭᱩᱜᱼᱟ 10-12 ᱵᱚᱪᱷᱚᱨ ᱦᱩᱭᱩᱜᱼᱟ, ᱟᱱᱫᱟᱡᱽ ᱛᱤᱧ ᱫᱤᱥᱟᱹᱭᱮᱫᱼᱟ᱾ ᱟᱪᱪᱷᱟ, ᱱᱤᱛᱚᱜ ᱱᱚᱰᱮ ᱥᱴᱩᱰᱤᱭᱳ ᱨᱮᱞᱟᱝ ᱫᱩᱲᱩᱵ ᱟᱠᱟᱱᱟ, ᱢᱤᱫᱴᱟᱝ ᱞᱟᱸᱫᱟ ᱦᱟᱹᱴᱤᱧ, ᱢᱤᱫᱴᱟᱝ ᱟᱭᱴᱮᱢ ᱢᱟᱥᱮ ᱞᱟᱹᱭ ᱛᱟᱵᱚᱱ ᱢᱮ᱾ ᱢᱤᱫᱴᱟᱝ ᱯᱮᱲᱟᱭ ᱦᱮᱡ ᱟᱠᱟᱱᱟ ᱟᱹᱭᱩᱵ ᱵᱮᱲᱟ᱾ ᱯᱮᱲᱟᱭ ᱦᱮᱡ ᱮᱱ ᱠᱷᱟᱱ, ᱯᱮᱲᱟ ᱦᱮᱡ ᱞᱮᱱᱠᱷᱟᱱ ᱢᱟ ᱪᱮᱫ ᱠᱚ ᱡᱚᱢᱟ, ᱪᱮᱫ ᱵᱚᱱ ᱡᱚᱢ ᱦᱚᱪᱚᱭᱟ, ᱱᱤᱝᱠᱟᱹ ᱫᱚᱠᱚ ᱜᱟᱞᱢᱟᱨᱟᱣ ᱜᱮ ᱚᱲᱟᱜ ᱦᱚᱲ᱾ ᱟᱫᱚ ᱟᱹᱠᱤᱱ ᱦᱟᱲᱟᱢ ᱵᱩᱲᱦᱤ ᱠᱤᱱ ᱜᱟᱞᱢᱟᱨᱟᱜ ᱠᱟᱱᱟ, "ᱮᱛᱮ ᱜᱚ, ᱯᱮᱲᱟ ᱢᱟ ᱦᱮᱡ ᱮᱱᱟᱭ, ᱛᱟᱦᱞᱮ ᱪᱮᱫ ᱵᱚᱱ ᱩᱛᱩᱭᱟ, ᱪᱮᱫ ᱵᱚᱱ ᱩᱛᱩ ᱟᱠᱟᱫᱼᱟ, ᱪᱮᱫ ᱛᱮᱵᱚᱱ ᱮᱢᱟᱭᱟ? ᱟᱪᱪᱷᱟ, ᱛᱟᱦᱞᱮ ᱵᱟᱠᱷᱟᱱ ᱥᱤᱢ ᱜᱮᱵᱚᱱ ᱜᱚᱡᱮᱭᱟ, ᱟᱨ ᱵᱟᱠᱷᱟᱱ ᱫᱚ ᱵᱟᱝᱟ, ᱥᱤᱢ ᱫᱚ ᱩᱱᱟᱹᱜ ᱦᱚᱲᱛᱮ ᱵᱟᱵᱚᱱ ᱠᱩᱞᱟᱹᱜᱼᱟ, ᱵᱷᱮᱰᱟ ᱵᱚᱱ ᱜᱚᱡᱮᱭᱟ᱾ ᱵᱷᱮᱰᱟ ᱦᱚᱸᱛᱚ ᱟᱹᱰᱤ ᱦᱚᱲ ᱵᱟᱠᱚ ᱡᱚᱢᱟ ᱠᱚ, ᱛᱟᱦᱞᱮ ᱜᱮᱰᱮ, ᱜᱮᱰᱮ ᱦᱚᱸᱛᱚ ᱢᱤᱨᱜᱤ ᱡᱷᱟᱠᱟ ᱨᱳᱜᱽ ᱵᱤᱢᱟᱨ ᱦᱚᱲ ᱦᱚᱸ ᱵᱟᱠᱚ ᱡᱚᱢᱟ ᱠᱚ, ᱛᱟᱦᱞᱮ ᱪᱮᱫ ᱵᱚᱱ ᱪᱤᱠᱟᱹᱭᱟ? ᱛᱟᱦᱞᱮ ᱡᱟᱦᱟᱸ ᱠᱷᱟᱱ ᱜᱮ, ᱟᱸᱡᱚᱢ ᱢᱮ, ᱵᱟᱠᱷᱟᱱ ᱫᱚ ᱥᱩᱠᱨᱤ ᱜᱮᱞᱟᱝ ᱜᱚᱡᱮᱭᱟ, ᱥᱩᱠᱨᱤ ᱠᱷᱟᱱ ᱫᱚ ᱡᱤᱞ ᱦᱚᱸ ᱦᱩᱭᱩᱜᱼᱟ ᱥᱟᱸᱜᱮ ᱟᱨ ᱯᱚᱭᱥᱟ ᱦᱚᱸ ᱦᱩᱭᱩᱜᱼᱟ᱾" ᱛᱚᱠᱷᱟᱡ ᱫᱚ ᱱᱩᱠᱩ ᱡᱟᱦᱟᱸ ᱜᱚᱲᱟ ᱨᱮ ᱢᱮᱱᱟᱜ ᱠᱚᱣᱟ, ᱜᱮᱰᱮ, ᱥᱤᱢ, ᱵᱷᱮᱰᱟ, ᱥᱩᱠᱨᱤ, ᱛᱟᱦᱞᱮ ᱱᱩᱠᱩ ᱠᱚ ᱢᱮᱱᱮᱜᱼᱟ, ᱟᱢ ᱠᱚ ᱜᱚᱡ ᱢᱮᱭᱟ᱾ ᱡᱚᱠᱷᱚᱱ ᱜᱮ ᱵᱷᱮᱰᱟᱜ ᱠᱟᱛᱷᱟ ᱠᱚ ᱞᱟᱹᱭᱮᱜᱼᱟ, ᱵᱷᱮᱰᱟ ᱠᱚ ᱢᱮᱛᱟᱭ ᱠᱟᱱᱟ, "ᱟᱢ ᱠᱚ ᱜᱚᱡ ᱢᱮᱭᱟ᱾" ᱡᱚᱠᱷᱚᱱ ᱥᱤᱢᱟᱜ ᱠᱟᱛᱷᱟ ᱠᱚ ᱞᱟᱹᱭᱮᱜᱼᱟ, ᱩᱱᱤ ᱫᱚ, "ᱟᱢ ᱠᱚ ᱜᱚᱡ ᱢᱮᱭᱟ᱾" ᱡᱚᱠᱷᱚᱱ ᱵᱷᱮᱰᱟᱜ ᱠᱟᱛᱷᱟ ᱠᱚ ᱢᱮᱱᱮᱜᱼᱟ, "ᱟᱢ ᱠᱚ ᱜᱚᱡ ᱢᱮᱭᱟ᱾" ᱛᱟᱦᱞᱮ ᱚᱠᱚᱭ ᱡᱮᱠᱚ ᱜᱚᱡᱮᱭᱟ ᱱᱟᱦᱟᱜ, ᱚᱱᱟ ᱫᱚ ᱵᱟᱠᱚ ᱵᱩᱡᱷᱟᱹᱣ ᱫᱟᱲᱮᱭᱟᱫᱟ᱾ ᱛᱚ ᱩᱱᱠᱩ ᱠᱚ ᱯᱷᱟᱭᱱᱮᱞ ᱠᱮᱜᱼᱟ ᱟᱹᱠᱤᱱ ᱦᱟᱲᱟᱢ ᱵᱩᱲᱦᱤ ᱡᱮ ᱥᱩᱠᱨᱤ ᱜᱮᱞᱟᱝ ᱜᱚᱡᱮᱭᱟ᱾ ᱛᱟᱦᱞᱮ ᱥᱩᱠᱨᱤ ᱵᱷᱳᱨ ᱛᱮ ᱛᱚᱞ ᱠᱟᱛᱮ ᱫᱚᱦᱚ ᱠᱟᱭ ᱢᱮ᱾ ᱟᱫᱚ ᱩᱱᱤ ᱥᱩᱠᱨᱤ ᱢᱟᱠᱚ ᱛᱚᱞ ᱠᱟᱛᱮ ᱠᱚ ᱫᱚᱦᱚ ᱟᱠᱟᱫᱮᱭᱟ᱾ ᱥᱮᱛᱟᱜ ᱨᱮ ᱡᱚᱠᱷᱚᱱ ᱜᱮ ᱜᱚᱲᱟ ᱠᱷᱚᱱᱟᱜ ᱠᱷᱩᱣᱟᱹᱲ ᱠᱚᱠᱚ ᱨᱟᱲᱟ ᱜᱚᱫ ᱠᱟᱜ ᱠᱚᱣᱟ, ᱢᱟᱲᱟᱝ ᱛᱮᱜᱮ ᱥᱤᱢ ᱥᱟᱺᱰᱤ ᱠᱷᱟᱴ ᱠᱷᱟᱴᱟᱣ ᱠᱟᱛᱮ ᱮᱠᱫᱚᱢᱮ ᱩᱰᱟᱹᱣ ᱠᱟᱛᱮ ᱮᱨ ᱟᱵ ᱮᱱᱟᱭ ᱦᱟᱱᱮ ᱚᱲᱟᱜ ᱨᱮᱱᱟᱜ ᱪᱟᱞ ᱴᱩᱭ ᱰᱚᱜᱽ ᱨᱮ᱾ ᱩᱱᱤ ᱥᱩᱠᱨᱤ ᱥᱮᱱ ᱥᱟᱢᱟᱝ ᱠᱟᱛᱮ ᱱᱤᱝᱠᱟᱹᱭ ᱠᱩᱠᱲᱩ ᱠᱮᱜᱼᱟᱭ, "ᱠᱷᱟᱪ ᱠᱷᱟᱪ ᱠᱚ ᱛᱚᱜᱚᱡ ᱢᱮᱭᱟ, ᱠᱷᱟᱪ ᱠᱷᱟᱪ ᱠᱚ ᱛᱚᱜᱚᱡ ᱢᱮᱭᱟ᱾" ᱚᱱᱟ ᱛᱟᱭᱚᱢ ᱦᱮᱡ ᱮᱱᱟᱭ ᱵᱷᱮᱰᱟ᱾ ᱵᱷᱮᱰᱟ ᱦᱚᱸ ᱠᱟᱲᱫᱷᱟᱯ, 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 ᱩᱱᱤ ᱦᱚᱸ ᱵᱷᱤᱞᱮᱱ ᱟᱲᱟᱝ ᱛᱮ ᱱᱤᱝᱠᱟᱹᱭ ᱢᱮᱱ ᱠᱮᱜᱼᱟᱭ ᱩᱱᱤ ᱥᱩᱠᱨᱤ ᱥᱩᱨ ᱨᱮ, "ᱦᱚᱞᱟ ᱢᱮᱞᱮᱫ, ᱦᱚᱞᱟ ᱢᱮᱞᱮᱫ᱾" ᱚᱱᱟ ᱛᱟᱭᱚᱢ ᱜᱮᱰᱮ, ᱜᱮᱰᱮ ᱪᱤᱫᱚ ᱪᱮᱫᱚ, ᱪᱤᱫᱚ ᱪᱮᱫᱚ ᱚᱰᱚᱠ ᱥᱟᱶᱛᱮ ᱧᱮᱞᱮᱜᱼᱟ ᱯᱷᱟᱸᱠ, ᱯᱷᱟᱸᱠ, ᱧᱮᱞᱮᱜᱼᱟ ᱥᱩᱠᱨᱤ ᱠᱚ ᱛᱚᱞ ᱟᱠᱟᱫᱮᱭᱟ᱾ ᱱᱤᱝᱠᱟᱹ ᱩᱱᱤ ᱦᱚᱸ ᱩᱢᱮᱥᱟ ᱟᱲᱟᱝ ᱛᱮ ᱱᱤᱝᱠᱟᱹᱭ ᱞᱟᱸᱫᱟ ᱠᱮᱜᱼᱟ, ᱦᱟ, ᱦᱟ, ᱦᱟ᱾ ᱞᱟᱸᱫᱟ ᱞᱟᱸᱫᱟ ᱛᱮ ᱜᱟᱹᱰᱭᱟᱹ ᱥᱮᱫ ᱮ ᱥᱮᱱ ᱮᱱᱟᱭ᱾ ᱚᱱᱟ ᱛᱟᱭᱚᱢ ᱥᱩᱠᱨᱤ ᱫᱚ ᱛᱚᱞ ᱟᱠᱟᱫᱮᱭᱟ ᱠᱚ ᱨᱤᱴᱤ ᱯᱤᱴᱤ᱾ ᱥᱩᱠᱨᱤ ᱫᱚᱭ ᱢᱮᱱᱮᱜᱼᱟ, "ᱛᱮᱦᱮᱧ ᱜᱮ, ᱱᱤᱛᱚᱜ ᱜᱮ, ᱛᱮᱦᱮᱧ ᱜᱮ᱾" ᱟᱪᱪᱷᱟ, ᱱᱚᱣᱟ ᱢᱤᱫᱴᱟᱝ ᱟᱭᱴᱮᱢ ᱛᱟᱢ᱾ ᱦᱳᱭ᱾ ᱱᱚᱝᱠᱟᱱᱟᱜ ᱟᱨ ᱢᱤᱫᱴᱟᱝ ᱟᱭᱴᱮᱢ ᱢᱟᱥᱮ᱾ ᱱᱤᱝᱠᱟᱹᱱᱟᱜ ᱟᱭᱴᱮᱢ ᱢᱮᱱᱛᱮ ᱫᱚ ᱟᱨᱦᱚᱸ ᱱᱤᱝᱠᱟᱹ ᱜᱮ ᱵᱟᱨ ᱦᱚᱲ ᱥᱮᱸᱫᱽᱨᱟ ᱠᱤᱱ ᱥᱮᱱ ᱟᱠᱟᱱᱟ ᱟᱵᱚᱨᱮᱱ ᱥᱟᱱᱛᱟᱲ ᱦᱚᱲ᱾ ᱱᱤᱝᱠᱟᱹ ᱧᱮᱞ ᱟᱠᱟᱱᱟ ᱠᱤᱱ ᱦᱚᱨ ᱫᱷᱟᱨᱮ ᱠᱚᱨᱮ ᱢᱤᱫᱴᱟᱝ ᱠᱤᱥᱱᱤ ᱪᱮᱬᱮ, ᱵᱚᱱᱟ ᱠᱤᱥᱱᱤ ᱪᱮᱬᱮ ᱟᱹᱛᱤᱧ ᱵᱟᱲᱟᱭ ᱠᱟᱱᱟᱭ᱾ ᱛᱟᱦᱞᱮ ᱱᱤᱝᱠᱟᱹ ᱢᱤᱫᱴᱟᱝ ᱥᱟᱨ ᱛᱮ ᱱᱤᱝᱠᱟᱹᱭ ᱛᱩᱧ ᱞᱮᱫᱮᱭᱟ, ᱵᱟᱭ ᱵᱟᱡᱟᱣ ᱫᱟᱲᱮᱭᱟᱫᱮᱭᱟ, ᱢᱤᱫ ᱯᱟᱥᱮ ᱨᱮ ᱧᱩᱨᱦᱟᱹᱭᱮᱱᱟ᱾ ᱩᱱᱤ ᱠᱤᱥᱱᱤ ᱪᱮᱬᱮ ᱫᱚ ᱨᱚᱦᱚᱲ ᱰᱟᱹᱨ ᱨᱮ ᱟᱵ ᱠᱟᱛᱮ ᱱᱤᱝᱠᱟᱹ ᱩᱱᱤ ᱥᱮᱸᱫᱽᱨᱟ ᱦᱚᱲ ᱥᱤᱠᱟᱹᱨᱤᱭᱟᱹ ᱮᱜᱮᱨ ᱠᱮᱫ ᱠᱤᱱᱟᱹ ᱵᱟᱝ, ᱡᱟᱸᱜᱟ ᱩᱫᱩᱜ ᱟᱛᱮ ᱨᱤᱪᱟᱹᱝ ᱯᱤᱪᱟᱹᱝ, ᱨᱤᱪᱟᱹᱝ ᱯᱤᱪᱟᱹᱝ, ᱪᱷᱤᱸᱰᱟᱹᱣ ᱢᱮ, ᱪᱷᱤᱸᱰᱟᱹᱣ ᱢᱮ, ᱪᱷᱤᱸᱰᱟᱹᱣ ᱢᱮ᱾ ᱚᱱᱟ ᱛᱟᱭᱚᱢ ᱟᱨᱚ ᱟᱡᱤᱡ ᱜᱟᱛᱮ ᱦᱮᱡ ᱮᱱᱟᱭ, ᱩᱱᱤ ᱦᱚᱸ ᱵᱚᱦᱚᱜ ᱨᱮᱱᱟᱜ ᱩᱵ ᱠᱚ ᱦᱚᱸᱜᱼᱚ ᱱᱚᱝᱠᱟ ᱨᱤᱥ ᱨᱤᱥᱤ ᱠᱟᱛᱮ, ᱱᱩᱠᱩ ᱠᱟᱴᱨᱚᱝ ᱠᱟᱴᱨᱚᱝ ᱥᱟᱱᱛᱟᱲ ᱱᱚᱝᱠᱟᱱ ᱜᱮ ᱠᱚ ᱯᱟᱹᱣᱨᱟᱹ ᱧᱩ ᱞᱟᱹᱜᱤᱫ ᱱᱩᱠᱩ ᱫᱚᱠᱚ ᱪᱟᱴ ᱠᱚ ᱡᱚᱜᱟᱲᱮᱜᱼᱟ᱾ ᱚᱱᱟ ᱠᱚ ᱴᱷᱤᱠ ᱜᱮᱢ ᱢᱮᱱ ᱠᱟᱜᱼᱟ, ᱱᱩᱠᱩ ᱫᱚ ᱩᱱ ᱢᱟᱨᱟᱝ ᱟᱲᱮ ᱦᱚᱸᱠᱚ ᱢᱟᱜ ᱵᱟᱹᱲᱤᱡ ᱟᱠᱚ, ᱱᱩᱠᱩ ᱥᱟᱱᱛᱟᱲ ᱫᱚ ᱱᱚᱣᱟ ᱱᱮᱛᱟᱨ ᱫᱤᱱ ᱨᱮᱦᱚᱸ ᱫᱤᱱ ᱠᱚ ᱠᱷᱟᱸᱰᱟᱣᱮᱜᱼᱟ, ᱴᱨᱚᱝ ᱯᱤᱪᱟᱹᱝ, ᱠᱟᱴᱨᱚᱝ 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 ᱵᱟᱠ ᱱᱤᱝᱠᱟᱹ᱾ ᱟᱨ ᱱᱩᱭ ᱦᱚᱸ ᱢᱮᱱᱟ, "ᱪᱷᱤᱸᱰᱟᱹᱣ ᱢᱮ, ᱪᱷᱤᱸᱰᱟᱹᱣ ᱢᱮ", ᱱᱤᱝᱠᱟᱹ ᱵᱚᱱᱟ ᱪᱮᱬᱮ ᱱᱩᱠᱤᱱ ᱥᱤᱠᱟᱹᱨᱤᱭᱟᱹᱭ ᱮᱜᱮᱨ ᱠᱮᱫ ᱠᱤᱱᱟᱹᱭ᱾ ᱟᱪᱪᱷᱟ᱾ ᱟᱹᱰᱤ ᱱᱟᱯᱟᱭ ᱟᱭᱴᱮᱢ ᱛᱮᱭᱟᱨ ᱟᱠᱟᱫᱟ᱾ ᱟᱪᱪᱷᱟ, ᱴᱩᱰᱩ ᱜᱚᱢᱠᱮ, ᱦᱳᱭ᱾ ᱱᱚᱜᱼᱚᱭ ᱡᱮ ᱞᱟᱸᱫᱟ ᱦᱚᱪᱚ ᱨᱮᱱᱟᱜ ᱟᱢ ᱠᱟᱹᱢᱤ ᱦᱚᱨᱟᱢ ᱥᱟᱵ ᱟᱠᱟᱫᱟ, ᱪᱮᱫᱟᱜ ᱟᱢ ᱞᱟᱸᱫᱟ ᱦᱟᱹᱴᱤᱧ ᱜᱮᱢ ᱵᱟᱪᱷᱟᱣ ᱠᱮᱫᱟ? ᱞᱟᱸᱫᱟ ᱫᱚ ᱱᱤᱝᱠᱟᱹᱱᱟᱜ ᱠᱟᱱᱟ, ᱤᱧᱟᱹᱜ ᱞᱟᱸᱫᱟ, ᱤᱧᱟᱹᱜ ᱨᱳᱞ ᱛᱮᱫᱚ ᱮᱴᱟᱜ ᱛᱮᱫᱚ ᱦᱚᱭᱛᱳ ᱡᱚᱛᱚ ᱦᱚᱲ ᱫᱚ ᱵᱟᱝ ᱠᱚ ᱞᱟᱸᱫᱟ ᱠᱮᱭᱟ, ᱵᱟᱠᱚ ᱨᱟᱹᱥᱠᱟᱹ ᱠᱚᱜᱼᱟ, ᱢᱮᱱᱠᱷᱟᱱ ᱞᱟᱸᱫᱟ ᱠᱟᱛᱷᱟ ᱛᱮᱫᱚ ᱦᱟᱲᱟᱢ, ᱵᱩᱲᱦᱤ, ᱜᱤᱫᱟᱹᱨ ᱯᱤᱫᱟᱹᱨ, ᱚᱱᱚᱞᱤᱭᱟᱹ, ᱥᱩᱥᱟᱹᱨᱤᱭᱟᱹ, ᱵᱤᱪᱟᱹᱨᱤᱭᱟᱹ, ᱥᱟᱱᱟᱢ ᱞᱮᱠᱟᱱ ᱦᱚᱲ ᱦᱟᱫ ᱦᱟᱫ ᱠᱚ ᱞᱟᱸᱫᱟᱭᱟᱠᱚ ᱢᱤᱫ ᱫᱷᱟᱣ ᱛᱮ᱾ ᱮᱴᱟᱜ ᱯᱟᱴ ᱛᱮᱫᱚ ᱡᱟᱹᱱᱤᱡ ᱡᱚᱛᱚ ᱦᱚᱲ ᱫᱚ ᱵᱟᱠᱚ ᱞᱟᱸᱫᱟ ᱨᱟᱹᱥᱠᱟᱹ ᱠᱚᱜᱼᱟ ᱠᱚ᱾ ᱟᱪᱪᱷᱟ, ᱚᱱᱟ ᱦᱚᱛᱮᱡ ᱛᱮ ᱞᱟᱸᱫᱟ ᱦᱟᱹᱴᱤᱧ ᱮᱢ ᱵᱟᱪᱷᱟᱣᱟ? ᱵᱟᱪᱷᱟᱣ ᱠᱮᱜᱼᱟᱹᱧ᱾ ᱟᱪᱪᱷᱟ, ᱥᱳ ᱠᱚᱫᱚᱢ ᱠᱚᱨᱟᱣ ᱵᱟᱲᱟᱭᱟ ᱥᱮ ᱵᱟᱝ? ᱠᱚᱨᱟᱣ ᱵᱟᱲᱟ ᱟᱠᱟᱫ ᱟᱹᱧ᱾ ᱚᱠᱟ ᱠᱚᱨᱮ? ᱦᱮᱸ, ᱱᱚᱣᱟ ᱠᱚᱞᱮᱡᱽ ᱠᱚᱨᱮ ᱜᱮ ᱰᱷᱮᱨ ᱫᱚ, ᱱᱚᱣᱟ ᱠᱷᱟᱛᱲᱟ ᱠᱚᱞᱮᱡᱽ, ᱠᱷᱟᱛᱲᱟ ᱟᱹᱫᱤᱵᱟᱹᱥᱤ ᱢᱚᱦᱟᱵᱤᱫᱽᱫᱟᱞᱚᱭ, ᱯᱤᱲᱚᱨᱜᱟᱲᱤ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ, ᱯᱟᱸᱪᱢᱩᱲᱟᱹ ᱠᱚᱞᱮᱡᱽ᱾ ᱟᱪᱪᱷᱟ, ᱠᱚᱞᱮᱡᱽ ᱨᱮᱱᱟᱜ ᱯᱷᱟᱝᱥᱚᱱ ᱠᱚᱨᱮᱢ ᱪᱟᱞᱟᱣ ᱵᱟᱲᱟᱜᱼᱟ? ᱦᱮᱸ, ᱠᱚᱞᱮᱡᱽ ᱨᱮᱱᱟᱜ ᱯᱷᱟᱝᱥᱚᱱ ᱠᱚᱨᱮ ᱠᱚ ᱦᱚᱦᱚᱣᱟᱹᱧᱟᱹ᱾ ᱜᱟᱶᱛᱟ ᱯᱟᱦᱴᱟ? ᱦᱮᱸ, ᱜᱟᱶᱛᱟ ᱯᱟᱦᱴᱟ ᱠᱚᱨᱮ ᱦᱚᱸ, ᱡᱟᱛᱨᱟ ᱥᱮᱱ ᱨᱮᱦᱚᱸ᱾ ᱡᱟᱛᱨᱟ ᱥᱟᱞᱟᱜ ᱦᱚᱸ ᱡᱚᱯᱲᱟᱣ ᱢᱮᱱᱟᱜ ᱢᱮᱭᱟ? ᱦᱮᱸ, ᱡᱟᱛᱨᱟ ᱥᱟᱞᱟᱜ ᱡᱚᱯᱲᱟᱣ ᱢᱮᱱᱟᱹᱧᱟ᱾ ᱚᱸᱰᱮ ᱦᱚᱸ ᱠᱤ ᱚᱸᱰᱮ ᱞᱟᱸᱫᱟ ᱦᱟᱹᱴᱤᱧᱟᱜ ᱜᱮᱢ ᱚᱵᱷᱤᱱᱚᱭᱟ ᱥᱮ? ᱦᱮᱸ, ᱞᱟᱸᱫᱟ ᱞᱮᱠᱟᱱᱟᱜ ᱜᱮᱠᱚ ᱤᱢᱟᱹᱧᱟ ᱠᱚ᱾ ᱟᱪᱪᱷᱟ, ᱞᱟᱸᱫᱟ ᱦᱚᱪᱚ ᱞᱮᱠᱟᱱᱟᱜ ᱜᱮ᱾ ᱦᱮᱸ᱾ ᱟᱪᱪᱷᱟ, ᱟᱨ ᱢᱤᱫᱴᱟᱝ ᱟᱭᱴᱮᱢ ᱢᱟ ᱞᱟᱹᱭ ᱛᱟᱵᱚᱱ ᱢᱮ᱾ ᱦᱮᱸ, ᱵᱷᱟᱫᱚᱨ ᱵᱚᱸᱜᱟ ᱱᱚᱣᱟ ᱡᱚᱱᱰᱨᱟ ᱵᱤᱞᱤ ᱞᱮᱱᱠᱷᱟᱱ ᱱᱩᱠᱩ ᱛᱩᱭᱩ ᱠᱚ ᱱᱤᱝᱠᱟᱹ ᱥᱚᱢᱯᱚᱠ ᱛᱮᱠᱚ ᱦᱚᱦᱚᱭᱟ ᱵᱟᱝ, ᱛᱚ ᱚᱱᱟ ᱛᱩᱭᱩ ᱚᱠᱟ ᱞᱮᱠᱟ ᱥᱚᱢᱯᱚᱠ ᱛᱮ ᱦᱚᱦᱚᱭᱟ, ᱱᱚᱣᱟᱧ ᱞᱟᱹᱭᱮᱫ ᱛᱟᱵᱚᱱᱟ᱾ ᱩᱱᱤ ᱛᱩᱭᱩ ᱱᱚᱣᱟ ᱡᱟᱦᱟᱸ ᱡᱚᱱᱰᱨᱟ ᱵᱟᱲᱜᱮ ᱥᱩᱨ ᱨᱮ ᱫᱩᱲᱩᱵ ᱠᱟᱛᱮ ᱟᱫᱚᱭ ᱢᱮᱱᱮᱜᱼᱟᱭ, "ᱪᱤᱠᱟᱹᱛᱮ ᱵᱟᱝ ᱞᱟᱹᱭ ᱠᱟᱛᱮᱧ ᱵᱚᱞᱚᱱᱟ ᱵᱟᱲᱜᱮ? ᱛᱟᱦᱞᱮ ᱟᱫᱚ ᱥᱚᱢᱯᱚᱠ ᱦᱚᱦᱚ ᱠᱟᱛᱮ ᱜᱤᱧ ᱵᱚᱞᱚ ᱞᱮᱱ ᱜᱮ᱾" ᱩᱱᱤ ᱛᱩᱭᱩ ᱫᱚ ᱱᱤᱝᱠᱟᱹᱭ ᱦᱚᱦᱚ ᱠᱮᱜᱼᱟ, "ᱮ ᱛᱤᱧᱟᱝ!" ᱛᱤᱧᱟᱝ, ᱛᱤᱧᱟᱝ, ᱛᱤᱧᱟᱝ᱾ ᱡᱚᱠᱷᱚᱡ ᱜᱮ ᱱᱚᱝᱠᱟ ᱛᱤᱧᱟᱝ, ᱛᱤᱧᱟᱝ ᱮ ᱢᱮᱱ ᱟᱠᱟᱜᱼᱟᱭ, ᱦᱚᱦᱚ ᱟᱠᱟᱜᱼᱟᱭ, ᱛᱚᱠᱷᱚᱱ ᱩᱱᱠᱩ ᱢᱟᱹᱞᱤᱠ ᱨᱮᱱ ᱠᱚ ᱥᱮᱛᱟ ᱠᱚ ᱛᱟᱦᱮᱸ ᱠᱟᱱᱟ, ᱱᱩᱠᱩ ᱦᱚᱸ ᱱᱤᱝᱠᱟᱹ, ᱱᱩᱠᱩ ᱤᱝᱞᱤᱥ ᱛᱮᱠᱚ ᱵᱷᱩᱜ ᱠᱮᱜᱼᱟ ᱵᱟᱝ, ᱢᱤᱫᱴᱟᱝ ᱫᱚᱭ ᱵᱷᱩᱜ ᱠᱮᱜᱼᱟ ᱯᱳᱭᱞᱳ ᱛᱮ, ᱱᱩᱭ ᱦᱚᱸ ᱡᱚᱠᱷᱚᱱ ᱦᱚᱦᱚ ᱟᱠᱟᱫ, "ᱮ ᱛᱤᱧᱟᱝ!" ᱱᱩᱭᱴᱟᱜ ᱥᱮᱛᱟ ᱦᱚᱸ ᱤᱝᱞᱤᱥ ᱛᱮ ᱱᱩᱭ ᱦᱚᱸ ᱵᱷᱩᱜ ᱟᱠᱟᱫ, "Have you?" Have, have, have. ᱚᱱᱟ ᱥᱟᱶᱛᱮ ᱟᱨ ᱢᱤᱫᱴᱟᱝ ᱥᱮᱛᱟ ᱦᱮᱡ ᱠᱟᱛᱮ ᱪᱩᱯᱤ ᱞᱟᱲᱟᱣ ᱟᱛᱮ ᱩᱱᱤ ᱢᱮᱛᱟᱭ ᱠᱟᱱᱟ, "ᱤᱥ, ᱤᱥ, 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 ᱤᱥ᱾" ᱚᱱᱟ ᱛᱟᱭᱚᱢ ᱟᱨᱚ ᱢᱩᱴᱩ ᱥᱮᱛᱟ ᱦᱮᱡ ᱠᱟᱛᱮ ᱩᱱᱤ ᱫᱚ ᱢᱚᱴᱟ ᱟᱲᱟᱝ ᱛᱮ, "ABCDXYZ, ABCDXYZ, ᱟᱵᱚ ᱫᱚ ᱵᱷᱟᱜᱮ ᱞᱮᱠᱟ ᱨᱚᱠᱷᱚᱱᱟ ᱵᱤᱠᱷᱚᱱᱟ ᱦᱩᱭᱩᱜ ᱛᱟᱵᱚᱱᱟ, ᱵᱟᱠᱷᱟᱱ ᱵᱟᱹᱴᱤ ᱵᱟᱹᱴᱤ ᱫᱟᱜ ᱢᱟᱹᱰᱤ ᱵᱟᱵᱚᱱ ᱧᱟᱢᱟ᱾" ᱟᱪᱪᱷᱟ᱾ ᱟᱪᱪᱷᱟ, ᱱᱚᱣᱟ ᱥᱟᱶᱛᱮ ᱟᱨ ᱢᱤᱫᱴᱟᱝ ᱟᱭᱴᱮᱢ ᱢᱟ᱾ ᱟᱵᱚ ᱛᱩᱢᱫᱟᱜ ᱵᱚᱱ ᱨᱩ ᱵᱚᱱ ᱟᱸᱡᱚᱢ ᱟᱠᱟᱜᱼᱟ᱾ ᱛᱩᱢᱫᱟᱜ ᱢᱤᱫ ᱫᱷᱟᱣ ᱛᱮ ᱨᱩ ᱞᱮᱠᱷᱟᱱ ᱟᱹᱰᱤ ᱢᱚᱡᱽ ᱟᱸᱡᱚᱢᱚᱜᱼᱟ᱾ ᱟᱨ ᱛᱩᱢᱫᱟᱜ ᱡᱩᱫᱤ ᱢᱤᱫ ᱫᱷᱟᱣ ᱛᱮ ᱡᱩᱫᱤ ᱵᱟᱢ ᱪᱟᱯᱲᱟᱣ ᱫᱟᱲᱮᱭᱟᱜᱼᱟ ᱥᱮ, ᱚᱱᱟ ᱫᱚ ᱮᱴᱟᱜ ᱞᱮᱠᱟ ᱟᱸᱡᱚᱢᱚᱜᱼᱟ᱾ ᱪᱮᱫ ᱞᱮᱠᱟ ᱟᱸᱡᱚᱢᱚᱜᱼᱟ? ᱵᱟᱨ ᱦᱚᱲ ᱛᱮᱠᱤᱱ ᱨᱩᱭᱟ᱾ ᱵᱟᱨ ᱦᱚᱲ ᱛᱮᱠᱤᱱ ᱨᱩᱭᱮᱜᱼᱟ᱾ ᱵᱟᱝ, ᱢᱤᱫ ᱫᱷᱟᱣ ᱛᱮ ᱵᱟᱢ ᱪᱮᱴᱟᱜ ᱫᱟᱲᱮᱭᱟᱜ ᱠᱷᱟᱱ ᱚᱱᱟ ᱪᱮᱫ ᱞᱮᱠᱟ ᱟᱸᱡᱚᱢᱚᱜᱼᱟ? ᱛᱤᱝ ᱫᱟᱲᱯᱟᱝ ᱫᱟᱲᱯᱟᱝ ᱛᱤᱝ ᱛᱟᱝ ᱛᱤᱲᱤᱝ ᱛᱟᱲᱟᱝ ᱛᱟᱭᱚᱢ ᱢᱟᱲᱟᱝ ᱛᱟᱲᱟᱝ ᱛᱟᱲᱟᱢ ᱛᱤᱲᱤᱝ ᱛᱟᱲᱟᱝ ᱛᱤᱲᱤᱝ ᱛᱟᱲᱟᱝ᱾ ᱟᱨ ᱡᱩᱫᱤ ᱢᱚᱡᱽ ᱛᱮ ᱡᱩᱫᱤ ᱛᱚᱲᱟᱣ ᱞᱮᱠᱷᱟᱱ ᱥᱮ ᱨᱩ ᱞᱮᱠᱷᱟᱱ, ᱱᱚᱣᱟ ᱫᱚ ᱟᱹᱰᱤ ᱮᱴᱟᱜ ᱜᱮ ᱟᱸᱡᱚᱢᱚᱜᱼᱟ, ᱱᱚᱝᱠᱟ ᱟᱸᱡᱚᱢᱚᱜᱼᱟ᱾ ᱡᱟᱦᱟᱸ ᱵᱟᱦᱟ ᱫᱚ, ᱵᱟᱦᱟ ᱨᱮᱱᱟᱜ ᱤᱧ ᱨᱩᱭᱮᱫ ᱫᱚ, ᱫᱟᱜ ᱛᱟ ᱫᱟᱜ ᱛᱤᱧ ᱛᱟᱝ ᱛᱤᱧ ᱫᱟᱜ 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 ᱛᱟᱝ ᱛᱤᱧ ᱫᱟᱜ ᱛᱟ ᱫᱟᱱ ᱫᱮ ᱛᱟᱝ ᱫᱟᱱ ᱫᱮ ᱫᱟᱱ ᱛᱤᱧ ᱛᱟᱝ ᱛᱟᱝ ᱫᱟᱱ ᱫᱮ ᱫᱟᱱ ᱛᱤᱧ᱾ ᱟᱨ ᱵᱟᱝ ᱢᱤᱞᱟᱹᱣ ᱞᱮᱱᱠᱷᱟᱱ ᱟᱨ ᱢᱤᱫ ᱫᱷᱟᱣ? ᱟᱨ ᱡᱩᱫᱤ ᱵᱟᱝ ᱢᱤᱞᱟᱹᱣ ᱞᱮᱱᱠᱷᱟᱱ, ᱫᱟᱱ ᱛᱤᱧ ᱛᱟᱲᱟᱝ ᱛᱤᱨᱤᱧ ᱛᱟᱲᱟᱝ ᱛᱤᱧ ᱫᱟᱲᱟᱝ ᱛᱟᱲᱟᱝ ᱛᱟᱲᱟᱢ ᱛᱤᱨᱤᱧ ᱛᱟᱭᱚᱢ ᱢᱟᱲᱟᱝ ᱛᱤᱨᱤᱧ ᱛᱟᱲᱟᱝ ᱛᱤᱨᱤᱧ ᱛᱟᱲᱟᱝ ᱯᱟᱲᱟᱝ ᱛᱤᱨᱤᱧ ᱫᱟᱲᱟᱝ᱾ ᱟᱪᱪᱷᱟ᱾ ᱟᱪᱪᱷᱟ, ᱴᱩᱰᱩ ᱜᱚᱢᱠᱮ, ᱱᱚᱜᱼᱚᱭ ᱡᱮ ᱥᱴᱮᱡᱽ ᱠᱚᱨᱮ ᱱᱚᱝᱠᱟ ᱞᱟᱸᱫᱟ ᱦᱟᱹᱴᱤᱧ ᱮᱢ ᱥᱚᱫᱚᱨ ᱮᱫᱟ ᱛᱚ, ᱦᱮᱸ᱾ ᱟᱸᱡᱚᱢ ᱠᱟᱛᱮ ᱦᱚᱲᱟᱜ ᱪᱮᱫ ᱞᱮᱠᱟ ᱠᱚ ᱟᱹᱭᱠᱟᱹᱣ ᱮᱫᱟ, ᱪᱮᱫ ᱞᱮᱠᱟ ᱨᱤᱭᱮᱠᱥᱚᱱ ᱟᱢ ᱧᱮᱞ ᱟᱠᱟᱫᱟᱢ? ᱦᱮᱸ, ᱢᱮᱱᱟᱠᱚ ᱟᱹᱰᱤ ᱵᱷᱟᱜᱮ ᱦᱩᱭ ᱟᱠᱟᱱᱟ, ᱟᱨᱚ ᱱᱚᱣᱟ ᱠᱷᱚᱱᱟᱜ ᱟᱨᱚ ᱵᱷᱟᱜᱮ ᱵᱷᱟᱜᱮ ᱵᱮᱥᱟᱜ ᱵᱮᱱᱟᱣ ᱢᱮ, ᱡᱟᱦᱟᱸ ᱫᱚ ᱥᱟᱱᱟᱢ ᱦᱚᱲ ᱠᱚ ᱟᱸᱡᱚᱢ ᱫᱟᱲᱮᱭᱟᱜ ᱢᱟ, ᱚᱱᱠᱟᱱᱟᱜ ᱢᱟᱱᱮ ᱨᱟᱯ ᱧᱚᱜ ᱫᱚ ᱟᱞᱚ ᱦᱩᱭᱩᱜ ᱢᱟ, ᱟᱨ ᱟᱵᱚᱣᱟᱜ ᱚᱱᱟ ᱞᱟᱸᱫᱟ ᱛᱟᱞᱟ ᱛᱮᱦᱚᱸ ᱟᱨᱚ ᱥᱤᱠᱷᱱᱟᱹᱛ ᱛᱟᱦᱮᱱ ᱢᱟ, ᱥᱟᱱᱟᱢ ᱦᱚᱲ ᱠᱚ ᱚᱱᱟ ᱞᱟᱸᱫᱟ ᱟᱸᱡᱚᱢ ᱠᱟᱛᱮ ᱦᱚᱸᱠᱚ ᱵᱩᱡᱷᱟᱹᱣ ᱢᱟ, ᱚᱱᱟ ᱨᱮᱦᱚᱸ ᱥᱤᱠᱷᱱᱟᱹᱛ ᱛᱟᱦᱮᱱ ᱢᱟ᱾ ᱤᱱᱠᱟᱹᱱᱟᱜ ᱠᱚ ᱢᱮᱱ ᱠᱟᱣᱫᱤᱧᱟ ᱠᱚ, ᱤᱧ ᱦᱚᱸᱧ ᱪᱮᱥᱴᱟᱭᱮᱫ ᱜᱮᱭᱟ᱾ ᱦᱚᱲ ᱡᱚᱠᱷᱚᱱ ᱫᱚᱢᱮ ᱠᱚ ᱞᱟᱸᱫᱟᱭᱟ, ᱥᱴᱮᱡᱽ ᱨᱮ ᱡᱚᱠᱷᱚᱱᱮᱢ ᱩᱫᱩᱜ ᱮᱫᱟ, ᱦᱚᱲ ᱡᱚᱠᱷᱚᱱ ᱫᱚᱢᱮ ᱠᱚ ᱞᱟᱸᱫᱟᱭᱟ, ᱟᱢᱟᱜ ᱪᱮᱫ ᱞᱮᱠᱟ ᱟᱹᱭᱠᱟᱹᱣ ᱦᱩᱭᱩᱜᱼᱟ? ᱟᱹᱰᱤ ᱠᱤᱥᱟᱹᱬ ᱜᱮ, 12 ᱵᱤᱜᱷᱟᱹ ᱢᱟᱱᱮ ᱪᱟᱹᱥᱤ ᱠᱷᱚᱱᱟᱜ ᱦᱚᱸ ᱟᱨᱦᱚᱸ ᱠᱤᱥᱟᱹᱬ ᱩᱱᱫᱚ, ᱡᱮ ᱤᱧᱟᱹᱜ ᱠᱟᱛᱷᱟ ᱛᱮ ᱱᱩᱱᱟᱹᱜ ᱦᱚᱲ ᱱᱩᱱᱟᱹᱜ ᱤᱧ ᱨᱟᱹᱥᱠᱟᱹ ᱦᱚᱪᱚ ᱫᱟᱲᱮᱭᱟᱠᱚ ᱠᱟᱱᱟ, ᱨᱟᱹᱥᱠᱟᱹᱜ ᱠᱟᱱᱟ ᱠᱚ, ᱞᱟᱸᱫᱟᱭᱮᱫᱟ ᱠᱚ᱾ ᱞᱟᱸᱫᱟᱭᱮᱫᱼᱟ ᱠᱚ᱾ ᱦᱮᱸ᱾ ᱟᱪᱪᱷᱟ, ᱟᱢ ᱴᱷᱮᱱ ᱛᱤᱱᱟᱹᱜ ᱱᱚᱝᱠᱟᱱᱟᱜ ᱟᱭᱴᱮᱢ ᱢᱮᱱᱟᱜᱼᱟ? 40-50ᱴᱤ ᱜᱟᱱ ᱦᱩᱰᱤᱧ ᱢᱟᱨᱟᱝ ᱛᱮ᱾ ᱴᱩᱰᱩ ᱜᱚᱢᱠᱮ, ᱢᱟ ᱟᱨ ᱢᱤᱫᱴᱟᱝ ᱟᱭᱴᱮᱢ ᱢᱟ ᱞᱟᱹᱭ ᱛᱟᱵᱚᱱ᱾ ᱟᱵᱚᱨᱮᱱ ᱥᱟᱱᱛᱟᱲ ᱦᱚᱲ ᱫᱚ ᱜᱤᱫᱽᱨᱟᱹ ᱪᱮᱫ ᱞᱮᱠᱟ ᱠᱚ ᱵᱷᱩᱞᱟᱹᱣ ᱠᱚᱣᱟ ᱟᱨ ᱮᱴᱟᱜ ᱪᱷᱟᱹᱛᱤᱠ ᱥᱮ ᱚᱱᱠᱟᱱ ᱥᱤᱠᱷᱱᱟᱹᱛ ᱦᱚᱲ ᱪᱮᱫ ᱞᱮᱠᱟ ᱜᱤᱫᱽᱨᱟᱹ ᱠᱚ ᱵᱷᱩᱞᱟᱹᱣ ᱠᱚᱣᱟ, ᱚᱱᱟ ᱜᱤᱫᱽᱨᱟᱹ ᱵᱷᱩᱞᱟᱹᱣ ᱜᱤᱧ ᱢᱮᱱᱮᱜᱼᱟ᱾ ᱡᱟᱦᱟᱸ ᱫᱚ ᱮᱴᱟᱜ ᱠᱚ, ᱡᱟᱦᱟᱸ ᱫᱚ ᱫᱤᱠᱩ ᱠᱚᱜᱮ ᱢᱮᱱ ᱜᱟᱱᱚᱜᱼᱟ, ᱱᱚᱛᱮ ᱟᱵᱚ ᱵᱮᱝᱜᱚᱞ ᱫᱤᱥᱚᱢ ᱫᱚ ᱵᱟᱝᱜᱟᱞᱤ ᱠᱚᱜᱮ ᱱᱤᱝᱠᱟᱹ ᱛᱤᱱᱟᱹᱜ ᱢᱚᱡᱽ ᱠᱚ ᱜᱤᱫᱽᱨᱟᱹ ᱠᱚ ᱨᱟᱜ ᱞᱮᱠᱷᱟᱱ ᱵᱷᱩᱞᱟᱹᱣ ᱠᱚᱣᱟ ᱠᱚ, ᱱᱟ, "ᱳ ᱢᱟ, ᱳ ᱵᱟᱵᱟ, ᱠᱮᱸᱫᱳ ᱱᱟ, ᱠᱮᱸᱫᱳ ᱱᱟ, ᱟ ᱫᱮᱠᱷᱳ, ᱟ ᱫᱮᱠᱷᱳ, ᱵᱚᱞᱚ ᱛᱚ, ᱟ, ᱳᱭᱮ ᱚᱡᱚᱜᱚᱨ, ᱟ ᱫᱮᱠᱷᱳ, ᱵᱚᱞᱚ ᱱᱟ, ᱳᱴᱟ ᱠᱤ ᱟᱪᱷᱮ? ᱟᱢ, ᱦᱮᱸ, ᱠᱷᱩᱵ ᱵᱷᱟᱞᱚ, ᱪᱩᱯ ᱠᱚᱨᱚ, ᱪᱩᱯ ᱠᱚᱨᱚ, ᱦᱮᱸ᱾" ᱟᱨ ᱟᱵᱚ ᱥᱟᱱᱛᱟᱲ ᱫᱚ ᱪᱮᱫᱠᱟ ᱠᱚ ᱵᱷᱩᱞᱟᱹᱣ ᱠᱚᱣᱟ? ᱜᱤᱫᱽᱨᱟᱹ ᱡᱩᱫᱤ ᱨᱟᱜ ᱠᱮᱫ ᱥᱮ, "ᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱦᱟᱹᱱᱤ, ᱦᱟᱹᱱᱤ, ᱫᱷᱚᱨ, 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 ᱥᱟᱵ ᱢᱮᱭᱟ, ᱥᱟᱵ ᱢᱮᱭᱟ, ᱦᱟᱹᱱᱤ ᱫᱤᱠᱩ ᱦᱤᱡᱩᱜ ᱠᱟᱱᱟ, ᱫᱤᱠᱩ, ᱥᱟᱵ ᱢᱮᱭᱟ, ᱥᱟᱵ ᱢᱮᱭᱟ, ᱢᱟᱱᱮ, ᱢᱟ ᱥᱮᱱᱟ, ᱛᱷᱤᱨᱚᱜ ᱢᱮ, ᱛᱷᱤᱨᱚᱜ ᱢᱮ, ᱫᱟᱢ ᱯᱟᱲᱟᱜᱼᱟ, ᱱᱟᱪᱤ ᱛᱮ ᱡᱟᱵᱚ, ᱫᱟᱜ ᱛᱟᱝ ᱦᱩᱭᱩᱜ ᱛᱟᱝ ᱠᱩᱸᱰᱩᱢ, ᱫᱟᱝ ᱦᱩᱭᱩᱜ ᱛᱟᱝ ᱥᱮᱸᱫᱽᱨᱟ ᱪᱟᱞᱟᱜ, ᱫᱮᱞᱟ, ᱟᱞᱚᱯᱮ ᱵᱟᱹᱜᱤᱭᱟᱭᱟ, ᱥᱮᱸᱫᱽᱨᱟ ᱪᱟᱞᱟᱜᱼᱟ᱾" ᱦᱳᱭ, ᱚᱱᱠᱟ᱾ ᱟᱪᱪᱷᱟ, ᱛᱤᱱᱟᱹᱜ ᱜᱟᱱ ᱠᱮᱥᱮᱴ ᱢᱮᱱᱟᱜ ᱛᱟᱢᱟ? ᱠᱮᱥᱮᱴ ᱫᱚ, ᱚᱰᱤᱭᱳ ᱠᱮᱥᱮᱴ ᱫᱚ ᱯᱮᱭᱟ, ᱟᱨ ᱱᱚᱜᱼᱚᱭ ᱡᱟᱦᱟᱸ ᱮᱞᱵᱟᱢ ᱱᱤᱛᱚᱝᱟᱜ, ᱚᱱᱟ ᱢᱤᱫᱴᱟᱝ, ᱚᱱᱟ ᱫᱚ ᱞᱟᱸᱫᱟ ᱯᱚᱥᱟᱜ ᱢᱮᱱᱛᱮ ᱧᱩᱛᱩᱢ, ᱚᱱᱟ ᱢᱤᱫᱴᱟᱝ᱾ ᱟᱪᱪᱷᱟ, ᱱᱚᱜᱼᱚᱭ ᱡᱮ ᱞᱟᱸᱫᱟ ᱦᱟᱹᱴᱤᱧ ᱮᱢ ᱟᱬᱛᱤᱭᱮᱫᱟ, ᱟᱨ ᱱᱚᱣᱟ ᱠᱚᱫᱚ ᱟᱢ ᱜᱮᱢ ᱛᱮᱭᱟᱨ ᱮᱫᱟ ᱥᱮ ᱡᱟᱦᱟᱸᱭ ᱠᱚ ᱚᱞᱟᱢ ᱠᱟᱱᱟ? ᱦᱮᱸ, ᱛᱚ ᱰᱷᱮᱨ ᱫᱚ ᱤᱧ ᱜᱮ, ᱚᱱᱟ ᱥᱟᱶᱛᱮ ᱟᱨᱚ ᱜᱟᱛᱮ ᱜᱟᱯᱟᱛᱮ ᱠᱚᱣᱟᱜ ᱦᱚᱸᱧ ᱦᱟᱛᱟᱣᱟ᱾ ᱟᱜᱟᱢ ᱨᱮᱱᱟᱜ ᱠᱟᱛᱷᱟ ᱪᱮᱫ ᱞᱮᱠᱟᱢ ᱪᱤᱱᱛᱟᱹ ᱵᱷᱟᱵᱽᱱᱟᱭᱮᱫᱟ? ᱟᱨᱚ ᱵᱷᱟᱜᱮ ᱛᱤᱧ ᱞᱟᱸᱫᱟ ᱦᱚᱪᱚ ᱫᱟᱲᱮᱭᱟᱠᱚ ᱢᱟ, ᱟᱨᱚ ᱚᱱᱟ ᱤᱧᱟᱹᱜ ᱞᱟᱸᱫᱟ ᱟᱹᱰᱤ ᱥᱟᱺᱜᱤᱧ ᱥᱮᱴᱮᱨᱚᱜ ᱢᱟ, ᱚᱱᱠᱟ ᱱᱟᱣᱟ ᱱᱟᱣᱟ ᱫᱤᱥ ᱦᱩᱫᱤᱥ ᱞᱮᱠᱟᱱᱟᱜ ᱞᱟᱸᱫᱟ ᱠᱟᱛᱷᱟ ᱟᱛᱮ ᱤᱧ ᱵᱮᱱᱟᱣᱟ᱾ ᱟᱪᱪᱷᱟ᱾ ᱴᱩᱰᱩ ᱜᱚᱢᱠᱮ, ᱟᱞᱟᱝᱟᱜ ᱜᱟᱞᱢᱟᱨᱟᱣ ᱫᱚ ᱢᱩᱪᱟᱹᱫ ᱚᱠᱛᱚ ᱨᱮ ᱥᱮᱴᱮᱨ ᱟᱠᱟᱱᱟ᱾ ᱦᱮᱸ, ᱦᱳᱭ᱾ ᱱᱤᱱᱟᱹᱜ ᱜᱮᱞᱟᱝ ᱜᱟᱞᱢᱟᱨᱟᱣᱟ᱾ ᱟᱞᱮ ᱯᱟᱦᱴᱟ ᱠᱷᱚᱱ ᱡᱚᱦᱟᱨ ᱞᱮ ᱪᱟᱞᱟᱢ ᱠᱟᱱᱟ᱾ ᱢᱮᱱᱠᱷᱟᱱ ᱪᱟᱞᱟᱜ ᱚᱠᱛᱚ ᱟᱭᱴᱮᱢ ᱢᱟ ᱟᱸᱡᱚᱢ ᱟᱞᱮ ᱢᱮ᱾ ᱛᱚ, ᱱᱤᱝᱠᱟᱹ ᱡᱷᱟᱲᱠᱷᱚᱸᱰ ᱠᱷᱚᱱᱟᱜ ᱜᱮ ᱵᱮᱝᱜᱚᱞ ᱫᱤᱥᱚᱢ ᱛᱮᱠᱤᱱ ᱦᱤᱡᱩᱜ ᱠᱟᱱᱟ ᱵᱟᱨᱭᱟ ᱦᱟᱲᱟᱢ ᱵᱩᱲᱦᱤ, ᱠᱟᱱᱴᱷᱟᱲ ᱵᱤᱞᱤ ᱠᱤᱱ ᱟᱹᱜᱩ ᱦᱚᱴᱚ ᱠᱟᱜ ᱠᱟᱱᱟ ᱟᱡ ᱠᱩᱲᱤ ᱜᱤᱫᱽᱨᱟᱹ ᱚᱲᱟᱜ᱾ ᱵᱟᱥ ᱨᱮᱠᱤᱱ ᱫᱮᱡ ᱟᱠᱟᱱᱟ᱾ ᱵᱟᱥ ᱨᱮᱠᱤᱱ ᱫᱮᱡ ᱟᱠᱟᱱ ᱠᱷᱟᱱ ᱥᱤᱴ ᱢᱟ ᱵᱟᱭ ᱧᱟᱢ ᱠᱟᱜ ᱦᱟᱲᱟᱢ ᱫᱚ᱾ ᱟᱫᱚ ᱫᱩᱣᱟᱹᱨ ᱥᱩᱨ ᱨᱮᱜᱮ ᱫᱩᱲᱩᱵ ᱟᱠᱟᱱᱟᱭ᱾ ᱫᱩᱲᱩᱵ ᱠᱟᱱ ᱠᱷᱟᱱ ᱯᱟᱥᱮ ᱨᱮᱜᱮ ᱵᱩᱲᱦᱤ ᱫᱚ ᱢᱮᱱᱟᱭᱟ᱾ ᱩᱱᱤ ᱵᱩᱲᱦᱤ ᱦᱟᱲᱟᱢ ᱜᱮ ᱢᱮᱛᱟᱭ ᱠᱟᱱᱟᱭ, "ᱮ ᱦᱟᱲᱟᱢ, ᱨᱚ ᱠᱚ, ᱨᱚ ᱠᱚ, ᱨᱚ ᱠᱚ᱾" ᱡᱚᱠᱷᱚᱱ ᱜᱮ ᱞᱟᱹᱭ ᱠᱟᱜᱼᱟ ᱨᱚ ᱠᱚ, ᱟᱸᱡᱚᱢ ᱠᱮᱜᱼᱟᱭ ᱩᱱᱤ ᱦᱮᱞᱯᱟᱨ, ᱩᱱᱤ ᱫᱚ ᱫᱷᱟᱲᱟᱨ ᱢᱮᱱᱛᱮ ᱜᱮᱴ ᱮ ᱪᱮᱴᱟᱜ ᱠᱮᱫ ᱛᱮ, "ᱨᱚ ᱠᱚ, ᱦᱮᱸ, ᱠᱚᱭ ᱦᱟᱭ?" ᱚᱠᱚᱭ ᱦᱚᱸ ᱵᱟᱹᱱᱩᱜ ᱠᱚᱣᱟ᱾ ᱟᱨᱚ ᱰᱷᱟᱭ ᱰᱷᱟᱭ ᱠᱟᱛᱮ, ᱦᱮᱸ, ᱪᱟᱞᱟᱣ᱾ ᱟᱨᱚ ᱠᱟᱹᱴᱤᱡ ᱛᱟᱭᱚᱢ ᱩᱱᱤ ᱵᱩᱰᱷᱤ ᱟᱨᱚ ᱧᱮᱧᱟᱢ ᱠᱟᱫ ᱠᱚᱣᱟᱭ, "ᱮ ᱦᱟᱲᱟᱢ, ᱨᱚ ᱠᱚ, ᱨᱚ ᱠᱚ᱾" ᱩᱱᱤ ᱟᱸᱡᱚᱢ ᱠᱮᱜᱼᱟ, "ᱨᱚ ᱠᱚ, ᱨᱚ ᱠᱚ᱾" ᱟᱨᱦᱚᱸᱭ ᱛᱤᱸᱜᱩ ᱟᱠᱟᱫᱼᱟᱭ᱾ ᱱᱤᱝᱠᱟᱹ ᱠᱟᱛᱮᱫ ᱯᱮ ᱯᱩᱱ ᱫᱷᱟᱣ ᱛᱤᱸᱜᱩ ᱦᱚᱪᱚ ᱠᱮᱫᱮᱭᱟᱭ᱾ ᱵᱩᱡᱷᱟᱹᱣ ᱠᱮᱜᱼᱟ, ᱚ, ᱨᱚᱠᱚ ᱫᱚ ᱵᱟᱭ ᱞᱟᱹᱭᱮᱜᱼᱟᱭ, ᱟᱠᱚᱣᱟᱜ ᱠᱟᱛᱷᱟ ᱛᱮ ᱞᱟᱹᱭᱮᱜᱼᱟ ᱨᱚᱠᱚ᱾ ᱨᱚᱠᱚ, ᱨᱚᱠᱚᱭ ᱞᱟᱹᱭᱮᱜᱼᱟ, ᱱᱩᱭ ᱫᱚ ᱟᱸᱡᱚᱢᱮᱜᱼᱟ ᱨᱚᱠᱚ, ᱨᱚᱠᱚ᱾ ᱠᱟᱱᱴᱷᱟᱲ ᱨᱮ ᱨᱚ ᱠᱚ᱾ ᱠᱟᱱᱴᱷᱟᱲ ᱨᱮ ᱨᱚ ᱠᱚ ᱟᱵ ᱟᱠᱟᱱᱟ, ᱩᱱᱤ ᱵᱩᱰᱷᱤ ᱢᱮᱛᱟᱭ ᱠᱟᱱᱟ, "ᱨᱚᱠᱚ ᱞᱟᱜᱟ ᱠᱚ᱾" ᱟᱨ ᱱᱩᱭ ᱦᱮᱞᱯᱟᱨ ᱫᱚᱭ ᱵᱩᱡᱷᱟᱹᱣᱮᱜᱼᱟᱭ, "ᱨᱚᱠᱚ, ᱨᱚᱠᱚ, ᱛᱤᱸᱜᱩᱭ ᱢᱮ᱾" ᱟᱨ ᱢᱤᱫᱴᱟᱝ ᱤᱧ ᱢᱮᱱᱮᱜᱼᱟ, ᱤᱧ ᱵᱟᱵᱟ ᱟᱭᱳ ᱢᱤᱫ ᱫᱷᱟᱣ ᱱᱤᱝᱠᱟᱹ ᱯᱮᱲᱟ ᱴᱷᱮᱱ ᱞᱤᱧ ᱪᱟᱞᱟᱜ ᱠᱟᱱ ᱛᱟᱦᱮᱸᱱ᱾ ᱪᱟᱞᱟᱣ ᱥᱚᱢᱚᱭ ᱤᱧ ᱵᱟᱵᱟ ᱟᱭᱳ ᱢᱤᱫᱴᱟᱝ ᱵᱟᱥ ᱜᱮ ᱠᱤᱨᱤᱧ ᱩᱛᱟᱹᱨᱟᱹᱧ ᱠᱟᱱ ᱛᱟᱦᱮᱸᱱ᱾ ᱪᱮᱫ ᱞᱮᱠᱟᱛᱮ? ᱠᱷᱟᱹᱞᱤᱧ ᱫᱮᱡ ᱟᱠᱟᱱᱟ, ᱟᱫᱚᱞᱤᱧ ᱪᱟᱞᱟᱜ ᱠᱟᱱᱟ᱾ ᱵᱷᱟᱲᱟ ᱦᱟᱛᱟᱣ ᱞᱟᱹᱜᱤᱫ ᱠᱚᱱᱴᱟᱠᱴᱟᱨ ᱫᱚᱭ ᱱᱤᱝᱠᱟᱹᱭ ᱦᱚᱦᱚ ᱟᱫᱮ, "ᱫᱮᱠᱷᱤ ᱫᱟᱫᱟ, ᱫᱮᱠᱷᱤ ᱢᱟᱥᱤ", ᱦᱮᱸ, ᱱᱤᱝᱠᱟᱹᱭ ᱢᱮᱛᱟᱣ ᱠᱟᱱᱟᱭ᱾ ᱟᱫᱚ ᱤᱧ ᱵᱟᱵᱟ ᱟᱭᱳ ᱦᱤᱡᱩᱜ ᱢᱟᱲᱟᱝ ᱨᱮᱜᱮ, ᱤᱧ ᱵᱟᱵᱟ ᱟᱭᱳ ᱫᱚ ᱢᱟᱲᱟᱝ ᱠᱷᱚᱱᱟᱜ ᱜᱮ ᱢᱮᱱ ᱜᱚᱫ ᱟᱫᱮᱭᱟᱭ, "ᱦᱮᱸ ᱜᱳ, ᱮᱭ ᱜᱟᱹᱰᱤᱴᱟᱨ ᱠᱚᱛᱚ ᱫᱟᱢ?" ᱡᱚᱠᱷᱚᱱ ᱜᱮ ᱠᱚᱱᱴᱟᱠᱴᱟᱨ ᱮ ᱞᱟᱹᱭ ᱠᱟᱫᱮᱭᱟ, "ᱜᱟᱹᱰᱤᱴᱟᱨ ᱠᱚᱛᱚ ᱫᱟᱢ?" ᱠᱚᱱᱴᱟᱠᱴᱟᱨ ᱫᱚᱭ ᱢᱮᱱᱮᱜᱼᱟ, ᱠᱚᱭᱚᱜ ᱟᱫᱮ ᱛᱮ, "মাসিমা, আমি তো বলতে পারবো না, মালিক জানে, কে চালাবে আর কে কে আছে?" ᱟᱭᱮᱱᱫᱟ ᱟᱢᱟᱜ ᱞᱟᱹᱛᱤ, ᱞᱟᱹᱛᱤ᱾ ᱡᱚᱠᱷᱚᱱ ᱜᱮ ᱞᱟᱹᱭ ᱠᱟᱜᱼᱟᱭ ᱤᱧ ᱵᱟᱵᱟ ᱟᱭᱳ ᱡᱮ ᱟᱢᱟᱜ ᱞᱟᱹᱛᱤ, ᱟᱨ ᱢᱮᱱᱮᱜᱼᱟᱭ, "ᱮᱭ ᱜᱟᱹᱰᱤᱴᱟᱨ ᱠᱚᱛᱚ ᱫᱟᱢ?" ᱤᱧ ᱢᱟᱧ ᱢᱩᱥᱠᱤᱞ ᱪᱟᱵᱟᱣ ᱠᱟᱱᱟ, ᱤᱧ ᱧᱮᱞᱮ ᱠᱟᱹᱱᱟᱹᱧ ᱤᱧ ᱵᱟᱵᱟ ᱟᱭᱳ ᱜᱟᱹᱰᱤ ᱠᱤᱨᱤᱧᱟᱹᱧ ᱞᱟᱹᱜᱤᱫ ᱨᱮ᱾ ᱚᱱᱠᱟᱧ ᱢᱮᱛᱟᱭ ᱠᱟᱱᱟ, "ᱮ ᱵᱟᱵᱟ ᱟᱭᱳ, ᱪᱮᱫ ᱮᱢ ᱢᱮᱛᱟᱭ ᱠᱟᱱᱟ? ᱵᱷᱟᱲᱟ ᱮᱢᱟᱭ ᱢᱮ, ᱵᱷᱟᱲᱟ᱾" ᱮ ᱞᱮᱯᱮᱡ ᱢᱟᱭᱟ, ᱚᱱᱟᱜᱤᱧ ᱦᱤᱲᱤᱧ ᱟᱠᱟᱜᱼᱟ᱾ ᱵᱷᱟᱲᱟ ᱵᱟᱝ ᱠᱩᱞᱤ ᱠᱟᱛᱮᱫ ᱢᱮᱛᱟᱭ ᱠᱟᱱᱟᱭ, "ᱮᱭ ᱜᱟᱹᱰᱤᱴᱟᱨ ᱠᱚᱛᱚ ᱫᱟᱢ?" ᱟᱪᱪᱷᱟ, ᱟᱪᱪᱷᱟ, ᱟᱨ ᱢᱤᱫᱴᱟᱝ ᱢᱟ᱾ ᱟᱫᱚ ᱪᱟᱞᱟᱣ ᱪᱟᱞᱟᱣ ᱛᱮ ᱢᱤᱫᱴᱟᱝ ᱥᱴᱚᱯᱮᱡᱽ ᱨᱮ ᱛᱤᱸᱜᱩ ᱟᱠᱟᱫ, ᱚᱸᱰᱮ ᱪᱟ ᱠᱚ ᱧᱩᱭᱮᱫᱼᱟ ᱠᱚ᱾ ᱪᱟ ᱠᱚ ᱧᱩᱭᱮᱫ ᱠᱷᱟᱱ ᱰᱨᱟᱭᱵᱷᱟᱨ ᱠᱚᱢᱟ ᱡᱚᱛᱚ ᱠᱚ ᱟᱬᱜᱚ ᱟᱠᱟᱱᱟ ᱠᱚ᱾ ᱚᱱᱟ ᱛᱟᱠ ᱨᱮ ᱤᱧ ᱵᱟᱵᱟ ᱟᱭᱳ ᱫᱚ ᱧᱮᱞᱮᱫᱼᱟ, ᱥᱤᱴ ᱢᱟ ᱚᱠᱟ ᱨᱮᱦᱚᱸ ᱵᱟᱹᱱᱩᱜ ᱟᱠᱟᱫᱼᱟ, ᱢᱤᱫᱴᱟᱝ ᱥᱤᱴ ᱜᱮ ᱯᱷᱟᱸᱠᱟ ᱢᱮᱱᱟᱜᱼᱟ, ᱚᱱᱟ ᱫᱚ ᱚᱱᱟ ᱰᱨᱟᱭᱵᱷᱟᱨᱟᱜ ᱥᱤᱴ᱾ ᱩᱱᱤ ᱫᱚ ᱱᱤᱨ ᱡᱟᱞᱟ ᱨᱮᱰᱮᱫ ᱪᱮᱯᱮᱫ ᱪᱟᱞᱟᱣ ᱠᱟᱛᱮ ᱚᱱᱟ ᱰᱨᱟᱭᱵᱷᱟᱨᱟᱜ ᱥᱤᱴ ᱨᱮ ᱫᱩᱲᱩᱵ ᱟᱠᱟᱱ ᱛᱮ ᱥᱤ ᱠᱚᱭ ᱜᱚᱥᱮᱡ ᱵᱟᱲᱟᱜ ᱠᱟᱱᱟᱭ, ᱛᱟᱢᱟᱠᱩᱨ ᱠᱚᱭ ᱢᱚᱞᱟᱣ ᱠᱟᱛᱮ ᱢᱤᱫ ᱢᱚᱪᱟᱭ ᱡᱚᱢ ᱟᱠᱟᱫ ᱛᱮ, ᱚᱱᱟ ᱛᱟᱭᱚᱢ ᱜᱮ ᱴᱟᱭᱤᱢ ᱦᱩᱭᱮᱱ ᱠᱷᱟᱱ ᱰᱨᱟᱭᱵᱷᱟᱨ ᱦᱮᱡ ᱮᱱᱟᱭ᱾ ᱟᱫᱚ ᱢᱮᱛᱟᱭ ᱠᱟᱱᱟ, "ᱳ ᱢᱟᱥᱤ, ᱥᱤᱴ টা ছাড়ো গো, ছাড়ো, ছাড়ো।" "ᱦᱚᱸ, ᱵᱚᱰᱰᱚ ᱪᱷᱟᱲᱵᱚ, ᱥᱟᱞᱟ ᱛᱤᱱᱟᱹᱜ ᱠᱟᱛᱮᱧ ᱧᱟᱢ ᱠᱟᱱᱟ ᱥᱤᱴ, ᱟᱨ ᱥᱤᱴ টা ছাড়বো?" "না, দেখো, ছাড়ো, ছাড়ো, লেট হয়ে যাচ্ছে।" "ও, আমি সকালে ᱥᱮᱛᱟᱜ ᱨᱮ আইছি, আমার লেট হয় না, তোর বড্ড লেট হচ্ছে।" "ও মাসি, এইখানে বসে আমি গাড়ি চালাবো?" "ᱵᱟᱵᱟ, ᱵᱟᱵᱟ, ᱵᱟ, ᱛᱤᱱᱟᱹᱜ ᱤᱧ ᱵᱷᱩᱞᱟᱹᱣ ᱠᱟᱛᱮ ᱥᱤᱴ ᱮ ᱦᱟᱛᱟᱣ ᱞᱟᱹᱜᱤᱫ᱾ কেনে, পিছন দিকে বসে চালাবি যা, এইখানে না হলে তোর চালানোই হবে না।" ᱡᱚᱠᱷᱚᱱ ᱜᱤᱧ ᱟᱸᱡᱚᱢ ᱟᱠᱟᱫᱼᱟ, ᱤᱧ ᱵᱟᱵᱟ ᱟᱭᱳᱧ ᱧᱮᱞᱮ ᱠᱟᱱᱟ, ᱥᱤᱴ ᱨᱮ ᱫᱩᱲᱩᱵ, ᱰᱨᱟᱭᱵᱷᱟᱨ ᱥᱤᱴ ᱨᱮ ᱫᱩᱲᱩᱵ ᱠᱟᱱᱟᱭ, "ᱮ ᱵᱟᱵᱟ ᱟᱭᱳ, ᱚᱸᱰᱮ ᱠᱷᱚᱱ ᱫᱚ ᱚᱪᱚᱜ ᱢᱮ, ᱚᱸᱰᱮ ᱰᱨᱟᱭᱵᱷᱟᱨᱮ ᱞᱟᱜᱟᱭᱟᱭ᱾" ᱩᱱᱠᱷᱟᱱ ᱨᱟᱯᱟᱜ ᱟᱞᱮ ᱠᱚᱫᱚ, ᱟᱠᱚ ᱞᱟᱹᱜᱤᱫ ᱜᱮ ᱥᱤᱴ ᱫᱚᱠᱚ ᱵᱟᱹᱭᱥᱟᱹᱣ ᱠᱟᱱᱟ᱾ ᱴᱩᱰᱩ ᱜᱚᱢᱠᱮ, ᱛᱮᱦᱮᱧ ᱫᱚ ᱱᱤᱱᱟᱹᱜ ᱜᱮ, ᱢᱟ ᱟᱞᱮ ᱯᱟᱦᱴᱟ ᱠᱷᱚᱱ ᱡᱚᱦᱟᱨ᱾ ᱦᱮᱸ, ᱡᱚᱦᱟᱨ, ᱥᱟᱱᱟᱢ ᱠᱚᱜᱮ ᱢᱟ ᱡᱚᱦᱟᱨ᱾ ᱞᱟᱸᱫᱟ ᱦᱟᱹᱴᱤᱧ ᱵᱟᱵᱚᱫ ᱛᱮ ᱢᱚᱦᱟᱫᱮᱵ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱨᱚᱢ᱾ ᱵᱟᱰᱟᱭ ᱜᱮᱭᱟᱵᱚᱱ, ᱠᱳᱨᱳᱱᱟ ᱵᱷᱟᱭᱨᱟᱥ ᱨᱮᱭᱟᱜ ᱥᱚᱝᱠᱨᱚᱢᱚᱱ ᱯᱩᱨᱟᱹ ᱫᱤᱥᱚᱢ ᱨᱮ ᱯᱷᱟᱭᱞᱟᱣ ᱟᱠᱟᱱᱟ᱾ ᱫᱤᱥᱚᱢ ᱢᱚᱛᱚ ᱨᱮᱫᱚ ᱵᱟᱝ, ᱯᱩᱨᱟᱹ ᱫᱩᱱᱤᱭᱟᱹ ᱨᱮᱦᱚᱸ ᱯᱷᱟᱭᱞᱟᱣ ᱟᱠᱟᱱᱟ᱾ ᱱᱚᱝᱠᱟᱱ ᱚᱠᱛᱮ ᱨᱮ ᱟᱹᱰᱤ ᱥᱚᱱᱛᱚᱨ ᱛᱮ ᱛᱟᱦᱮᱱ ᱞᱟᱹᱠᱛᱤ ᱠᱟᱱᱟ᱾ ᱟᱫᱚ ᱪᱮᱫ ᱞᱮᱠᱟ ᱵᱚᱱ ᱥᱚᱱᱛᱚᱨ ᱫᱟᱲᱮ ᱠᱚᱜᱼᱟ? ᱫᱤᱥᱟᱹ ᱫᱚᱦᱚᱭ ᱢᱟᱵᱚᱱ, ᱟᱵᱚᱱ ᱟᱵᱚᱱᱟᱜ ᱛᱤ ᱠᱚ ᱥᱟᱵᱚᱱ ᱛᱮ ᱵᱟᱨᱮ ᱵᱟᱨᱮ ᱟᱹᱨᱩᱵᱚᱜ ᱡᱟᱹᱨᱩᱲ ᱛᱟᱵᱚᱱ᱾ 20 ᱢᱤᱱᱤᱴ ᱠᱟᱛᱮ ᱨᱮ 20 ᱥᱮᱠᱮᱱᱰ ᱦᱟᱹᱵᱤᱡ ᱥᱟᱵᱚᱱ ᱛᱮ ᱛᱤ ᱡᱮᱢᱚᱱ ᱮᱠᱟᱞ ᱜᱟᱥᱟᱣ ᱜᱟᱥᱟᱣ ᱛᱮᱵᱚᱱ ᱟᱹᱨᱩᱵᱚᱜ ᱢᱟ᱾ ᱢᱮᱫ, ᱢᱩ ᱟᱨ ᱞᱩᱛᱩᱨ ᱠᱚ ᱛᱤ ᱛᱮ ᱟᱞᱚᱵᱚᱱ ᱡᱚᱴᱮᱫᱚᱜ ᱢᱟ᱾ ᱠᱩᱨᱩᱢᱩᱴᱩᱭ ᱢᱟᱵᱚᱱ ᱠᱚᱢ ᱠᱷᱚᱡ ᱠᱚᱢ ᱢᱮᱫ, ᱢᱩ ᱥᱮ ᱞᱩᱛᱩᱨ ᱵᱚᱱ ᱡᱚᱴᱮᱫᱚᱜᱼᱟ᱾ ᱢᱮᱱ ᱟᱠᱟᱱᱟ, ᱥᱳᱥᱟᱞ ᱰᱤᱥᱴᱮᱱᱥᱤᱝ ᱫᱚ ᱫᱚᱦᱚᱭ ᱟᱹᱰᱤ ᱛᱮᱫ ᱜᱮ ᱞᱟᱹᱠᱛᱤ ᱠᱟᱱᱟ᱾ ᱚᱲᱟᱜ ᱨᱮᱜᱮ ᱛᱟᱦᱮᱱ ᱯᱮ᱾ ᱟᱹᱰᱤ ᱜᱮ ᱡᱟᱹᱨᱩᱲ ᱠᱷᱟᱱ ᱢᱟᱥᱠ ᱦᱚᱨᱚᱜ ᱠᱟᱛᱮ ᱜᱮ ᱵᱟᱦᱨᱮ ᱩᱰᱩᱠᱚᱜ ᱯᱮ᱾ ᱦᱮᱱᱰ ᱥᱮᱱᱤᱴᱟᱭᱡᱟᱨ ᱫᱚ ᱡᱟᱹᱨᱩᱲ ᱛᱮᱜᱮ ᱵᱮᱵᱚᱦᱟᱨ ᱯᱮ᱾ ᱱᱤᱭᱟᱹ ᱠᱚ ᱫᱤᱱ ᱞᱚᱞᱚ ᱫᱟᱜ ᱥᱮ ᱪᱟᱭ ᱥᱮ ᱠᱚᱯᱷᱤ ᱥᱚᱢᱚᱭ ᱥᱚᱢᱚᱭ ᱨᱮ ᱧᱩᱭ ᱡᱟᱹᱨᱩᱲ ᱟᱨ ᱞᱚᱞᱚ ᱫᱟᱜ ᱛᱮ ᱜᱟᱨᱜᱟᱨᱟᱣ ᱡᱟᱹᱨᱩᱲ᱾ ᱞᱚᱞᱚ ᱫᱟᱜ ᱨᱮ ᱵᱩᱞᱩᱝ ᱢᱮᱥᱟᱞ ᱠᱟᱛᱮ ᱚᱱᱟᱛᱮ ᱜᱟᱨᱜᱟᱨᱟᱣ ᱡᱟᱹᱨᱩᱲ᱾ ᱡᱩᱫᱤ ᱡᱟᱦᱟᱸᱭ ᱠᱚ ᱠᱷᱳᱜ ᱮᱫᱟ ᱠᱚ ᱥᱮ ᱨᱩᱣᱟᱹ ᱢᱮᱱᱟᱜ ᱛᱟᱠᱚᱣᱟ ᱥᱮ ᱥᱟᱦᱮᱫ ᱨᱮᱠᱚ ᱢᱩᱥᱠᱤᱞᱚᱜ ᱠᱟᱱᱟ, ᱱᱚᱝᱠᱟᱱ ᱚᱠᱛᱮ ᱨᱮ ᱡᱟᱸᱪ ᱫᱚ ᱞᱟᱹᱠᱛᱤ ᱠᱟᱱᱟ, ᱮᱠᱟᱞ ᱛᱮᱜᱮ ᱞᱟᱹᱠᱛᱤ ᱠᱟᱱᱟ᱾ ᱟᱨ ᱡᱩᱫᱤ ᱡᱟᱦᱟᱸᱭ ᱠᱚᱨᱮ ᱱᱚᱝᱠᱟᱱ ᱪᱤᱱᱦᱟᱹ ᱠᱚ, ᱞᱚᱠᱠᱷᱚᱱ ᱠᱚ ᱧᱮᱞᱚᱜ ᱠᱟᱱ ᱠᱷᱟᱱ, ᱛᱚᱵᱮ ᱱᱚᱝᱠᱟᱱ ᱠᱚ ᱠᱷᱚᱡ ᱫᱚ ᱠᱚᱢ ᱥᱮ ᱠᱚᱢ 1 ᱢᱤᱴᱟᱨ ᱯᱷᱟᱨᱟᱠ ᱨᱮᱵᱚᱱ ᱛᱟᱦᱮᱱ ᱢᱟ᱾ ᱟᱨ ᱱᱚᱝᱠᱟ ᱠᱟᱛᱮ ᱜᱮ ᱠᱳᱨᱳᱱᱟ ᱵᱷᱟᱭᱨᱟᱥ ᱨᱮᱭᱟᱜ ᱯᱟᱨᱪᱟᱜ ᱛᱮ ᱦᱩᱭᱩᱜ ᱠᱟᱱ ᱱᱚᱣᱟ ᱜᱟᱹᱨ ᱢᱩᱦᱤᱢ ᱠᱚ ᱠᱷᱚᱱ ᱫᱚ, ᱨᱳᱜᱽ ᱵᱤᱵᱷᱤᱱ ᱠᱚ ᱠᱷᱚᱱ ᱫᱚ ᱵᱚᱱ ᱫᱟᱲᱮᱜᱼᱟ, ᱚᱱᱟ ᱵᱚᱱ ᱵᱷᱟᱜᱟᱣ ᱫᱟᱲᱮᱭᱟᱜᱼᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾